ᱛᱷᱚᱲᱟᱭ ᱵᱟᱲᱟᱭᱟ ᱚᱠᱚᱭ ᱠᱟᱱᱟ ᱤᱧ ᱵᱟ᱾ ᱦᱟᱱᱮ ᱢᱮᱛᱟᱭᱟ, "ᱮ ᱵᱟ, ᱮ ᱵᱟ", ᱢᱤᱫᱴᱮᱱ ᱢᱩᱥᱞᱟᱹᱭ ᱵᱟᱣᱟᱭᱟ, ᱢᱤᱫᱴᱮᱱ ᱠᱷᱨᱤᱥᱴᱟᱱᱮ ᱵᱟᱣᱟᱭᱟ᱾ ᱟᱵᱮᱱ ᱩᱱ ᱥᱚᱢᱚᱭ ᱪᱮᱫᱟᱜ ᱵᱮᱱ ᱢᱮᱛᱟᱭᱟ ᱡᱮ ᱵᱟᱝ, ᱩᱱᱤ ᱫᱚ ᱟᱢ ᱵᱟ ᱫᱚᱭ ᱵᱟᱝ ᱠᱟᱱᱟ, ᱟᱢ ᱵᱟ ᱫᱚ ᱤᱧ ᱠᱟᱱᱟ? ᱟᱵᱮᱱ ᱛᱟᱦᱞᱮ ᱱᱚᱣᱟ ᱫᱚ ᱩᱠᱩᱨ ᱵᱮᱱ ᱪᱤᱱᱛᱟᱹᱭᱮᱫᱟ ᱡᱮ ᱛᱟᱦᱞᱮ ᱢᱚᱱᱮ ᱵᱟᱹᱲᱤᱡᱚᱜ ᱛᱟᱭᱟ, ᱵᱟᱝ ᱩᱱᱤ ᱜᱮ ᱵᱟ ᱦᱚᱪᱚᱣᱟᱱ? ᱡᱮ ᱤᱧ ᱫᱚ ᱥᱟᱹᱨᱤ ᱫᱷᱚᱨᱚᱢ ᱡᱤᱛᱠᱟᱹᱨ᱾ ᱦᱮᱸ᱾ ᱟᱹᱞᱤᱧᱟᱜ ᱠᱟᱛᱷᱟ ᱨᱮᱠᱤ ᱡᱚᱛᱚ ᱦᱚᱲ ᱥᱟᱹᱨᱤ ᱫᱷᱚᱨᱚᱢ ᱨᱮᱠᱚ ᱦᱤᱡᱩᱜᱼᱟ? ᱟᱵᱮᱱ ᱵᱮᱱ ᱦᱤᱡᱩᱜᱼᱟ ᱥᱟᱹᱨᱤ ᱫᱷᱚᱨᱚᱢ ᱨᱮ? ᱵᱟᱝᱟ, ᱵᱟᱝᱟ᱾ ᱪᱮᱫᱟᱜ ᱵᱟᱵᱮᱱ ᱦᱤᱡᱩᱜᱼᱟ? ᱟᱹᱞᱤᱧ ᱢᱤᱫᱴᱟᱝ ᱠᱟᱛᱷᱟ ᱞᱤᱧ ᱤᱭᱟᱹ ᱨᱮᱞᱤᱧ ᱛᱟᱦᱮᱱ ᱠᱟᱱᱟ, ᱰᱟᱣᱩᱴ ᱨᱮᱞᱤᱧ ᱛᱟᱦᱮᱱ ᱠᱟᱱᱟ᱾ ᱱᱚᱜᱼᱚᱭ ᱡᱮ ᱛᱤᱱᱟᱹᱜ ᱜᱟᱱ ᱟᱵᱚᱨᱮᱱ ᱥᱟᱶᱛᱟ ᱨᱮᱱ ᱦᱚᱸ ᱠᱚ ᱜᱟᱞᱢᱟᱨᱟᱣ ᱠᱟᱱᱟ, ᱦᱳᱭ, ᱡᱮ ᱟᱵᱚ ᱫᱚ ᱫᱤᱠᱩ ᱵᱚᱸᱜᱟ ᱵᱟᱵᱚᱱ ᱵᱚᱸᱜᱟ ᱟᱠᱚᱣᱟ᱾ ᱫᱤᱠᱩ ᱵᱟᱵᱚᱱ ᱵᱚᱸᱜᱟ ᱟᱠᱚᱣᱟ ᱢᱮᱱᱛᱮ ᱱᱚᱜᱼᱚᱭ ᱡᱮ ᱜᱚᱬᱮᱥ ᱠᱚ, ᱥᱚᱨᱚᱥᱚᱛᱤ ᱠᱚ, ᱥᱤᱵ ᱠᱚ, ᱥᱤᱵᱚ ᱠᱚ᱾ ᱦᱳᱭ, ᱦᱳᱭ, ᱦᱳᱭ᱾ ᱦᱳᱭ᱾ ᱟᱹᱞᱤᱧᱟᱜ ᱞᱟᱹᱭ ᱨᱮᱭᱟᱜ ᱠᱟᱛᱷᱟ ᱫᱚ, ᱟᱵᱚᱨᱮᱱ ᱜᱤᱫᱽᱨᱟᱹ ᱚᱱᱠᱟ ᱛᱮᱢᱟ ᱟᱵᱚ ᱜᱮᱵᱚ ᱠᱷᱟᱨᱟᱯ ᱠᱚᱫᱚ᱾ ᱟᱵᱚᱨᱤᱱ ᱜᱤᱫᱽᱨᱟᱹ ᱛᱤᱱ ᱡᱚᱠᱷᱚᱱ ᱮ ᱪᱟᱞᱟᱜ ᱠᱟᱱᱟ ᱥᱠᱩᱞ ᱛᱮ, ᱚᱸᱰᱮ ᱢᱟ ᱥᱠᱩᱞ ᱨᱮᱢᱟ ᱜᱚᱬᱮᱥ ᱯᱩᱡᱟᱹ ᱢᱟᱠᱚ ᱯᱩᱡᱟᱹ ᱦᱚᱪᱚᱭᱮ, ᱟᱵᱚ ᱢᱟᱵᱚ ᱨᱚᱯᱚᱲᱟ, ᱱᱩᱭ ᱫᱚ ᱫᱤᱠᱩ ᱵᱚᱸᱜᱟ ᱠᱟᱱᱟ, ᱩᱱᱤ ᱫᱚ ᱵᱟᱵᱚᱱ ᱯᱩᱡᱟᱹ ᱟᱭᱟ᱾ ᱟᱪᱪᱷᱟ, ᱟᱵᱚᱣᱟᱜ ᱚᱞ ᱪᱤᱠᱤ ᱮᱦᱚᱵ ᱟᱠᱟᱱ ᱜᱮᱭᱟ, ᱯᱚᱦᱟ ᱜᱮᱭᱟ᱾ ᱦᱳᱭ᱾ ᱟᱹᱣᱨᱤ ᱥᱮᱬᱟᱜᱼᱟ᱾ ᱛᱤᱱ ᱡᱚᱠᱷᱚᱱ ᱥᱮᱬᱟ ᱦᱩᱭ ᱠᱟᱛᱮ, ᱩᱱ ᱡᱚᱠᱷᱚᱱ ᱵᱚᱱ ᱢᱮᱛᱟ ᱠᱚᱣᱟ, ᱫᱤᱠᱩ ᱵᱚᱸᱜᱟ ᱵᱟᱵᱚᱱ ᱵᱚᱸᱜᱟ ᱟᱠᱚᱣᱟ᱾ ᱥᱤᱵᱚ, ᱯᱟᱨᱵᱚᱛᱤ, ᱫᱷᱚᱨᱚ ᱦᱟᱱᱮ ᱡᱚᱜᱚᱱᱱᱟᱛᱷ, ᱠᱚᱞᱠᱟᱛᱟ ᱠᱟᱹᱞᱤ, ᱚᱱᱟ ᱠᱚᱫᱚ ᱵᱟᱵᱚᱱ ᱵᱚᱸᱜᱟ ᱟᱠᱚᱣᱟ᱾ ᱱᱚᱣᱟ ᱨᱮᱫᱚ ᱵᱚᱱ ᱜᱤᱫᱽᱨᱟᱹ ᱵᱚᱱ ᱠᱷᱟᱨᱟᱯᱮᱫ ᱠᱚ ᱞᱮᱠᱟ ᱤᱧᱤᱧ ᱵᱩᱡᱷᱟᱹᱣ ᱠᱮᱫ ᱫᱚ᱾ ᱟᱫᱚ ᱚᱠᱟ ᱞᱮᱠᱟ ᱛᱟᱹᱣ ᱢᱚᱴᱟᱢᱩᱴᱤ, ᱢᱟᱱᱮ ᱚᱠᱟ ᱞᱮᱠᱟᱛᱮ ᱡᱩᱫᱤ ᱵᱟᱵᱚᱱ ᱵᱚᱸᱜᱟ ᱟᱠᱚ ᱠᱷᱟᱱ ᱜᱤᱫᱽᱨᱟᱹ ᱠᱚ ᱠᱷᱟᱨᱟᱯᱚᱜᱼᱟ, ᱱᱚᱣᱟ ᱨᱮᱱᱟᱜ ᱚᱠᱟ ᱞᱮᱠᱟ ᱠᱟᱛᱷᱟ ᱦᱩᱭ ᱫᱟᱲᱮᱭᱟᱜᱼᱟ? ᱟᱹᱞᱤᱧᱟᱜ ᱞᱟᱹᱭ ᱠᱟᱛᱷᱟ ᱫᱚ ᱦᱩᱭᱩᱜ ᱠᱟᱱᱟ, ᱵᱚᱸᱜᱟ ᱫᱚ ᱱᱤᱛᱚᱜ ᱫᱚ ᱵᱟᱵᱚᱱ ᱢᱟᱱᱟ ᱠᱚᱣᱟ᱾ ᱟᱪᱪᱷᱟ᱾ ᱵᱟᱵᱚᱱ ᱢᱟᱱᱟ ᱠᱚᱣᱟ ᱡᱮ ᱟᱵᱚ ᱫᱚ ᱫᱤᱠᱩ ᱵᱚᱸᱜᱟ ᱫᱚ ᱵᱟᱵᱚᱱ ᱵᱚᱸᱜᱟ ᱟᱠᱚᱣᱟ, ᱟᱵᱚᱨᱮᱱ ᱵᱚᱸᱜᱟ ᱜᱮᱵᱚᱱ ᱵᱚᱸᱜᱟ ᱟᱠᱚᱣᱟ᱾ ᱚᱱᱟ ᱠᱟᱛᱷᱟ ᱫᱚ ᱵᱟᱵᱚᱱ ᱞᱟᱹᱭᱟ᱾ ᱛᱤᱱ ᱡᱚᱠᱷᱟᱜ ᱵᱚᱱ ᱞᱟᱹᱭᱟ? ᱛᱤᱱ ᱡᱚᱠᱷᱟᱜ ᱚᱞᱪᱤᱠᱤ ᱥᱟᱹᱨᱤᱜᱮ ᱯᱟᱥᱱᱟᱣ ᱪᱟᱵᱟ ᱟᱠᱟᱱᱟ᱾ ᱚᱱᱛᱮ ᱨᱮᱫᱚ ᱠᱚᱞᱮᱡᱽ ᱫᱷᱟᱹᱵᱤᱡ ᱥᱮᱴᱮᱨ ᱟᱠᱟᱱᱟ᱾ ᱦᱳᱭ᱾ ᱚᱞᱪᱤᱠᱤ, ᱢᱮᱱᱠᱷᱟᱱ ᱩᱲᱤᱥᱥᱟ ᱨᱮᱫᱚ ᱵᱟᱹᱪᱩᱜ ᱟᱱᱟ᱾ ᱩᱲᱤᱥᱥᱟ ᱨᱮᱦᱚᱸ ᱟᱹᱰᱤ ᱜᱟᱱ ᱦᱚᱲ ᱠᱚ ᱥᱤᱠᱠᱷᱤᱛ ᱟᱠᱟᱱᱟ ᱚᱞᱪᱤᱠᱤ ᱛᱮ᱾ ᱯᱤᱡᱤ ᱮᱫᱟ ᱠᱚ᱾ ᱢᱮᱱᱠᱷᱟᱱ ᱮᱢᱮᱞᱤ ᱢᱟᱥᱴᱚᱨ ᱜᱚᱵᱷᱢᱮᱱᱴ ᱮ ᱮᱢ ᱟᱠᱟᱫ ᱠᱚᱣᱟ ᱪᱟᱹᱠᱨᱤ, ᱱᱤᱛ ᱫᱷᱟᱹᱵᱤᱡ ᱨᱮᱦᱚᱸ ᱩᱱᱠᱩ ᱤᱱᱟᱹ 1500 ᱥᱮ 2000 ᱜᱮᱠᱚ ᱫᱚᱨᱢᱟᱜ ᱠᱟᱱᱟ᱾ ᱛᱟᱦᱚᱞᱮ ᱟᱵᱚᱨᱮᱱ ᱜᱤᱫᱽᱨᱟᱹ, ᱤᱧ ᱨᱮᱱ ᱜᱤᱫᱽᱨᱟᱹ, ᱮᱠᱡᱟᱢᱯᱚᱞ, ᱦᱳᱭ, ᱦᱳᱭ᱾ ᱤᱧ ᱨᱮᱱ ᱜᱤᱫᱽᱨᱟᱹ ᱚᱞᱪᱤᱠᱤ ᱛᱤᱧ ᱚᱞ ᱦᱚᱪᱚᱭᱮᱭᱟ ᱥᱮ ᱚᱠᱟ ᱠᱚ ᱚᱞᱚᱜ ᱠᱟᱱᱟ ᱪᱷᱟᱹᱛᱤᱠ, ᱩᱲᱤᱭᱟ ᱠᱟᱱᱟ ᱟᱞᱮ ᱢᱟ, ᱟᱯᱮ ᱫᱚ ᱚᱸᱰᱮ ᱵᱮᱝᱜᱚᱞ᱾ ᱩᱲᱤᱭᱟ ᱛᱤᱧ ᱚᱞ ᱦᱚᱪᱚᱭᱮᱭᱟ ᱥᱮ ᱚᱞᱪᱤᱠᱤ ᱛᱤᱧ ᱚᱞ ᱦᱚᱪᱚᱭᱮᱭᱟ? ᱟᱪᱪᱷᱟ᱾ ᱜᱤᱫᱽᱨᱟᱹ ᱠᱟᱛᱷᱟ, ᱦᱩᱰᱤᱧᱟᱜ ᱠᱟᱛᱷᱟᱧ ᱞᱟᱹᱭᱮᱫᱼᱟ ᱱᱚᱣᱟ ᱫᱚ᱾ ᱛᱟᱦᱚᱞᱮ ᱚᱱᱟ ᱫᱚ ᱠᱟᱹᱡ ᱪᱩᱞᱩᱝ ᱤᱭᱟᱹ ᱞᱮᱠᱚ ᱠᱷᱟᱱ ᱵᱮᱥ ᱠᱚᱜᱼᱟ᱾ ᱵᱟ, ᱟᱫᱚ ᱱᱚᱣᱟ ᱠᱟᱱᱟ, ᱱᱚᱣᱟ ᱤᱧ ᱞᱟᱹᱭ ᱞᱟᱹᱜᱤᱫᱚᱜ ᱠᱟᱱᱟ, ᱜᱚᱝᱠᱮ, ᱦᱮᱸ, ᱦᱮᱸ, ᱦᱮᱸ᱾ ᱢᱟᱱᱮ, ᱪᱮᱫ ᱠᱚ ᱢᱮᱛᱟᱜᱼᱟ, ᱡᱟᱦᱟᱸ ᱫᱚ ᱵᱚᱸᱜᱟ ᱵᱩᱨᱩ ᱠᱟᱛᱷᱟ ᱥᱮ, ᱵᱚᱸᱜᱟ ᱵᱩᱨᱩ ᱫᱚ ᱦᱟᱸᱜ ᱟᱵᱚ ᱫᱚ ᱫᱷᱚᱨᱚᱢ ᱞᱮᱠᱟᱛᱮ ᱵᱚᱸᱜᱟ ᱵᱩᱨᱩ ᱫᱚᱠᱚ ᱦᱤᱡᱩᱜ ᱠᱟᱱᱟ᱾ ᱦᱮᱸ᱾ ᱚᱠᱟ ᱞᱮᱠᱟ ᱫᱷᱚᱨᱚᱢ ᱞᱮᱠᱟᱛᱮ ᱠᱚ ᱦᱤᱡᱩᱜ ᱠᱟᱱᱟ? ᱩᱱᱠᱩ ᱫᱚ ᱦᱟᱸᱜ ᱡᱟᱦᱟᱸ ᱟᱵᱚ ᱱᱤᱛᱚᱜ ᱪᱷᱚᱴᱤ ᱫᱷᱚᱨᱚᱢ ᱨᱮᱱᱟᱜ ᱠᱚᱞᱟᱢ ᱠᱳᱰ ᱥᱤᱠᱨᱤᱛᱤᱭ ᱧᱟᱢ ᱟᱠᱟᱜᱼᱟ ᱵᱷᱟᱨᱚᱛ ᱫᱤᱥᱚᱢ ᱨᱮ, ᱡᱟᱦᱟᱸ ᱫᱚ ᱦᱤᱱᱫᱩ, ᱠᱷᱨᱤᱥᱴᱟᱱ, ᱡᱚᱭᱱᱚ, ᱵᱳᱫᱽᱫᱷᱚ, ᱥᱤᱠᱷ ᱟᱨ ᱢᱩᱥᱞᱤᱢ᱾ ᱦᱤᱱᱫᱩ ᱨᱮᱱ ᱡᱟᱦᱟᱸ ᱫᱚ ᱥᱤᱵ, ᱫᱩᱨᱜᱟᱹ, ᱞᱚᱠᱠᱷᱤ, ᱠᱟᱞᱤ, ᱱᱩᱠᱩ ᱠᱚ᱾ ᱟᱨ ᱟᱠᱚ ᱢᱩᱥᱞᱤᱢ ᱨᱮᱱ ᱦᱚᱸ ᱟᱞᱞᱟ ᱚᱠᱚᱭ ᱠᱚ ᱢᱮᱱᱟᱜ ᱠᱚᱣᱟ, ᱠᱷᱨᱤᱥᱴᱟᱱ ᱨᱮᱱ ᱦᱚᱸ ᱪᱤᱞᱤ ᱠᱚ ᱢᱮᱱᱟᱜ ᱠᱚᱣᱟ, ᱵᱳᱫᱽᱫᱷᱚ, ᱱᱩᱠᱩ ᱠᱚ ᱢᱮᱱᱟᱜ ᱠᱚᱣᱟ᱾ ᱟᱵᱚ ᱡᱩᱫᱤ ᱩᱱᱠᱩ ᱵᱚᱱ ᱵᱚᱸᱜᱟ ᱟᱠᱚᱣᱟ, ᱟᱫᱚ ᱩᱱᱠᱩ ᱢᱟ ᱟᱵᱚᱣᱟᱜ ᱨᱤᱞᱤᱡᱤᱭᱟᱱ ᱨᱮᱱ, ᱟᱵᱚᱣᱟᱜ ᱫᱷᱚᱨᱚᱢ ᱨᱮᱱ ᱫᱚᱵᱚᱱ ᱵᱟᱝ ᱠᱟᱱ ᱫᱚ, ᱚᱠᱟ ᱞᱮᱠᱟ ᱨᱮᱵᱚᱱ ᱵᱚᱸᱜᱟ ᱟᱠᱚᱣᱟ? ᱟᱵᱚ ᱢᱟ ᱮᱢᱱᱤ ᱛᱮᱜᱮ ᱨᱤᱞᱤᱡᱤᱭᱟᱱ ᱜᱮ ᱟᱹᱣᱨᱤ ᱵᱚᱱ ᱧᱟᱢᱟ᱾ ᱟᱨ ᱟᱵᱚ ᱡᱩᱫᱤ ᱫᱷᱚᱨᱚᱢ ᱜᱮ ᱵᱟᱵᱚᱱ ᱧᱟᱢᱟ ᱟᱨ ᱩᱱᱠᱩ ᱨᱮᱱ ᱵᱚᱸᱜᱟ ᱡᱩᱫᱤ ᱵᱚᱱ ᱵᱚᱸᱜᱟ ᱟᱠᱚᱣᱟ, ᱩᱱᱠᱩ ᱪᱷᱚᱴᱤ ᱠᱚᱞᱟᱢ ᱠᱳᱰ ᱡᱟᱦᱟᱸᱭ ᱠᱚ ᱧᱟᱢ ᱟᱠᱟᱫ, ᱛᱟᱦᱚᱞᱮ ᱛᱚ ᱟᱵᱚ ᱵᱷᱟᱨᱚᱛ ᱥᱚᱨᱠᱟᱨ ᱵᱟᱭ ᱮᱢᱟ ᱵᱚᱱᱟ ᱫᱷᱚᱨᱚᱢ ᱨᱮᱱᱟᱜ ᱠᱚᱞᱟᱢ ᱠᱳᱰ, ᱢᱮᱱᱟ ᱟᱯᱮ ᱢᱟᱯᱮ ᱩᱱᱠᱩ ᱠᱟᱱ ᱜᱮᱭᱟ᱾ ᱟᱯᱮ ᱡᱩᱫᱤ ᱞᱚᱠᱠᱷᱤ, ᱫᱩᱨᱜᱟᱹ, ᱥᱚᱨᱚᱥᱚᱛᱤ, ᱜᱚᱱᱮᱥ, ᱥᱤᱵ ᱱᱩᱠᱩ ᱯᱮ ᱯᱩᱡᱟᱹ ᱟᱠᱚᱣᱟ᱾ ᱟᱨ ᱟᱯᱮᱭᱟᱜ ᱡᱟᱦᱟᱸ ᱦᱟᱲᱟᱢ ᱛᱷᱟᱱ, ᱢᱟᱹᱡᱷᱤ ᱛᱷᱟᱱ, ᱡᱟᱦᱮᱨ ᱛᱷᱟᱱ, ᱱᱚᱣᱟ ᱠᱚᱫᱚ ᱯᱮ, ᱱᱚᱣᱟ ᱫᱚ ᱵᱟᱯᱮ ᱥᱚᱫᱚᱨᱟ᱾ ᱪᱮᱠᱟ ᱛᱮᱞᱮ ᱵᱩᱡᱟ ᱡᱮ ᱟᱯᱮ ᱨᱮᱱ ᱫᱚ ᱪᱤᱞᱤ ᱠᱟᱱᱟ ᱠᱚ ᱵᱚᱸᱜᱟ ᱵᱩᱨᱩ, ᱟᱯᱮᱭᱟᱜ ᱫᱚ ᱪᱮᱫ ᱪᱮᱫ ᱯᱩᱱᱟᱹᱭ ᱛᱷᱟᱱ ᱢᱮᱱᱟᱜᱼᱟ? ᱛᱟᱦᱚᱞᱮ ᱟᱯᱮ ᱢᱟ ᱟᱞᱮ ᱨᱮᱱ ᱜᱮ ᱡᱮᱦᱮᱛᱩ ᱯᱮ ᱵᱚᱸᱜᱟ ᱟᱠᱚ ᱠᱟᱱᱟ, ᱛᱟᱦᱚᱞᱮ ᱢᱟ ᱟᱯᱮ ᱢᱟ ᱦᱤᱱᱫᱩ ᱠᱟᱱ ᱜᱮᱭᱟ ᱯᱮ, ᱟᱯᱮ ᱢᱟ ᱠᱷᱨᱤᱥᱴᱟᱱ ᱠᱟᱱ ᱜᱮᱭᱟ ᱯᱮ᱾ ᱟᱫᱚ ᱱᱚᱣᱟ ᱨᱮᱫᱚ ᱡᱩᱫᱤ ᱟᱵᱚ ᱮᱴᱟᱜ ᱫᱷᱚᱨᱚᱢ ᱵᱚᱸᱜᱟ ᱡᱩᱫᱤ ᱵᱚᱱ ᱥᱮᱵᱟ ᱠᱚᱣᱟ, ᱛᱟᱦᱚᱞᱮ ᱠᱷᱟᱱ ᱫᱚ ᱟᱵᱚᱣᱟᱜ ᱫᱷᱚᱨᱚᱢ ᱫᱚ ᱚᱠᱟ ᱞᱮᱠᱟᱨᱮ ᱥᱚᱨᱠᱟᱨᱮ ᱮᱢᱟ ᱵᱚᱱᱟ? ᱟᱯᱮᱭᱟᱜ ᱫᱚ ᱡᱮᱦᱮᱛᱩ ᱱᱩᱠᱩ ᱵᱚᱸᱜᱟ ᱵᱩᱨᱩ ᱥᱮᱵᱟ ᱛᱮᱜᱮ ᱟᱯᱮ ᱵᱷᱟᱜᱮ ᱨᱮ ᱢᱮᱱᱟᱜ ᱯᱮᱭᱟ, ᱪᱮᱫᱟᱜ ᱟᱯᱮᱭᱟᱜ ᱞᱮ ᱮᱢᱟ ᱯᱮᱭᱟ? ᱟᱨ ᱜᱩᱨᱩ ᱜᱚᱢᱠᱮ ᱡᱟᱦᱟᱸ ᱠᱟᱛᱷᱟ ᱵᱮᱱ ᱞᱟᱹᱭ ᱠᱮᱜᱼᱟ, ᱪᱤᱠᱤ, ᱩᱱᱤ ᱢᱟ ᱟᱡ ᱡᱟᱦᱟᱸ ᱞᱟᱠᱪᱟᱨ ᱥᱮᱨᱮᱧ ᱯᱩᱛᱷᱤ ᱨᱮ ᱱᱚᱣᱟ ᱜᱮ ᱚᱞ ᱟᱠᱟᱜᱼᱟ ᱡᱮ ᱮᱴᱟᱜ ᱫᱷᱚᱨᱚᱢ ᱵᱚᱸᱜᱟ ᱵᱟᱵᱚᱱ ᱥᱮᱵᱟ ᱠᱚᱢᱟ, ᱟᱵᱚ ᱨᱮᱜᱮ, ᱟᱵᱚᱨᱮᱱ ᱠᱚ ᱵᱚᱸᱜᱟ ᱨᱮᱜᱮ ᱢᱚᱱ ᱵᱚᱱ ᱫᱚᱦᱚᱭ ᱢᱟ᱾ ᱟᱵᱮᱱ ᱡᱩᱫᱤ ᱥᱟᱵ ᱠᱟᱜ ᱵᱮᱱ ᱥᱚᱨᱚᱥᱚᱛᱤ, ᱟᱞᱮ ᱡᱩᱫᱤ ᱵᱮᱝᱜᱚᱞ ᱨᱮᱜᱮ ᱞᱤᱧ ᱢᱮᱱᱟ, ᱦᱮᱸ ᱥᱮ? ᱵᱮᱝᱜᱚᱞ ᱨᱮᱞᱤᱧ ᱢᱮᱱᱟ, ᱛᱟᱦᱞᱮ ᱵᱟᱝᱞᱟ ᱛᱮ ᱡᱩᱫᱤ ᱞᱤᱧ ᱚᱞᱚᱜ ᱯᱟᱲᱦᱟᱜᱼᱟ, ᱛᱟᱦᱞᱮ ᱵᱟᱝᱜᱟᱞᱤ ᱥᱟᱶᱛᱟ ᱨᱮᱱᱟᱜ ᱟᱹᱞᱤᱧ ᱞᱤᱧ ᱵᱟᱲᱟᱭᱟ ᱡᱮ ᱵᱟᱝᱜᱟᱞᱤ ᱥᱟᱶᱛᱟ ᱫᱚ ᱱᱩᱠᱩᱣᱟᱜ ᱵᱟᱯᱞᱟ ᱵᱤᱦᱟᱹ ᱪᱮᱫ ᱞᱮᱠᱟ ᱠᱟᱱᱟ, ᱯᱩᱡᱟᱹ ᱯᱟᱥᱟ ᱪᱮᱫ ᱪᱮᱫ ᱠᱟᱱᱟ, ᱪᱤᱞᱤ ᱪᱤᱞᱤ ᱵᱚᱸᱜᱟ ᱵᱩᱨᱩ ᱠᱚ ᱠᱟᱱᱟ᱾ ᱟᱨ ᱩᱱᱠᱩ ᱨᱮᱜᱮ ᱟᱵᱚ ᱦᱟᱸᱜ ᱱᱚᱜᱼᱚᱭ ᱡᱟᱦᱟᱸ ᱫᱩᱨᱜᱟᱹ ᱯᱩᱡᱟᱹ ᱦᱩᱭᱩᱜᱼᱟ, ᱩᱱᱠᱩ ᱡᱮᱢᱚᱱ ᱢᱟᱱᱮ ᱯᱚᱧᱪᱚᱢᱤ ᱥᱮ ᱡᱟᱭᱦᱳᱠ ᱥᱚᱥᱴᱤ ᱠᱷᱚᱱᱟᱜ ᱮᱠᱟᱞᱛᱮ ᱫᱚᱥᱚᱢᱤ ᱦᱟᱹᱵᱤᱡ ᱠᱚ ᱨᱟᱹᱥᱠᱟᱹᱭᱟ, ᱯᱨᱚᱛᱤᱫᱤᱱ ᱱᱟᱣᱟ ᱰᱨᱮᱥ, ᱱᱟᱣᱟ ᱡᱟᱢᱟ ᱟᱛᱮᱫ᱾ ᱟᱫᱚ ᱟᱵᱚᱨᱮᱱ ᱦᱚᱸ ᱡᱩᱫᱤ ᱚᱱᱟ ᱟᱜᱟᱞ ᱵᱟᱜᱟᱞ ᱨᱮ ᱡᱩᱫᱤ ᱥᱟᱱᱛᱟᱲ ᱟᱹᱛᱩ ᱢᱮᱱᱟᱜᱼᱟ, ᱟᱫᱚ ᱩᱱᱤ ᱫᱚ ᱢᱤᱫ ᱛᱮᱭ ᱯᱟᱲᱦᱟᱣ ᱟᱠᱟᱱᱟ᱾ ᱟᱫᱚ ᱜᱟᱛᱮ ᱜᱟᱯᱟᱛᱮ ᱢᱟ ᱦᱩᱭ ᱟᱠᱟᱱ ᱜᱮᱭᱟ, ᱟᱫᱚ ᱚᱱᱠᱟ ᱞᱮᱠᱟᱛᱮ ᱜᱟᱛᱮ ᱛᱟᱞᱟ ᱛᱮᱠᱚ ᱨᱟᱹᱥᱠᱟᱹ ᱨᱟᱹᱥᱠᱟᱹ ᱛᱮ ᱩᱱᱤ ᱦᱚᱸᱛᱚ ᱦᱤᱱᱫᱩ ᱥᱟᱶᱛᱟ ᱨᱮ ᱥᱚᱲᱚ ᱵᱚᱞᱚᱭᱮᱱᱟ᱾ ᱢᱤᱫ ᱫᱤᱱ ᱦᱤᱞᱳᱜ ᱫᱚᱭ ᱢᱮᱱᱟ, "ᱵᱟᱝ, ᱤᱧ ᱵᱟᱵᱟ ᱦᱚᱸᱛᱚ ᱵᱟᱭ ᱞᱟᱹᱭ ᱠᱟᱣᱫᱤᱧᱟ, ᱵᱟᱭ ᱢᱟᱱᱟᱣ ᱠᱟᱣᱫᱤᱧᱟ, ᱛᱟᱦᱞᱮ ᱱᱩᱭ ᱫᱩᱨᱜᱟᱹ ᱦᱚᱸ ᱤᱧ ᱨᱮᱱ ᱠᱟᱱ ᱜᱮᱭᱟᱭ᱾" ᱟᱨ ᱟᱵᱚ ᱡᱩᱫᱤ ᱚᱞᱪᱤᱠᱤ ᱡᱟᱦᱟᱸ ᱯᱚᱦᱟ, ᱱᱚᱣᱟ ᱡᱩᱫᱤ ᱡᱟᱦᱟᱸ ᱞᱟᱹᱴᱩ ᱜᱚᱢᱦᱮᱲᱚᱜ ᱛᱮ, ᱢᱟᱨᱟᱝ ᱩᱢᱩᱞᱮ ᱮᱢᱚᱜ ᱛᱮ, ᱟᱵᱚ ᱫᱚ ᱡᱚᱛᱚ ᱠᱤᱪᱷᱩ ᱵᱚᱱ ᱫᱷᱚᱨᱢᱟᱱᱛᱚᱨᱤᱛ ᱪᱟᱵᱟ ᱩᱛᱟᱹᱨᱚᱜᱼᱟ ᱛᱚ᱾ ᱟᱨ ᱮᱴᱟᱜ ᱫᱷᱚᱨᱚᱢ ᱨᱮᱱ ᱵᱚᱸᱜᱟ ᱫᱚ ᱟᱵᱚ ᱵᱚᱱ ᱥᱮᱵᱟ ᱟᱠᱚ ᱠᱟᱱᱟ, ᱡᱩᱫᱤ ᱩᱱᱠᱩ ᱵᱟᱵᱚᱱ ᱢᱟᱱᱟ ᱠᱚᱣᱟ᱾ ᱟᱨ ᱚᱱᱟ ᱠᱷᱟᱹᱛᱤᱨ ᱜᱮᱛᱚ ᱟᱵᱚ ᱥᱚᱨᱠᱟᱨᱮ ᱢᱮᱛᱟ ᱵᱚᱱᱟ ᱡᱮ ᱟᱯᱮ ᱫᱚ ᱮᱴᱟᱜ ᱫᱷᱚᱨᱚᱢ ᱵᱚᱸᱜᱟ ᱛᱮ ᱱᱟᱯᱟᱭ ᱢᱮᱱᱟᱜ ᱯᱮᱭᱟ, ᱛᱟᱦᱚᱞᱮ ᱠᱷᱟᱱ ᱫᱚ ᱪᱮᱫᱟᱜ ᱫᱷᱚᱨᱚᱢ ᱯᱮ ᱠᱷᱚᱡᱚᱜ ᱠᱟᱱᱟ? ᱟᱵᱚ ᱫᱚ ᱢᱤᱫ ᱠᱟᱛᱷᱟ ᱨᱮ ᱱᱚᱣᱟ ᱠᱟᱱᱟ, ᱟᱵᱚᱣᱟᱜ ᱩᱯᱨᱩᱢ, ᱥᱚᱨᱠᱟᱨ ᱴᱷᱮᱱ ᱮᱡᱮᱱᱰᱟ ᱪᱮᱫ ᱞᱟᱹᱭ ᱞᱮᱜᱮ ᱞᱤᱧ, ᱥᱚᱨᱠᱟᱨ ᱴᱷᱮᱱ ᱮᱡᱮᱱᱰᱟ ᱱᱚᱣᱟ ᱵᱚᱱ ᱥᱟᱢᱟᱝ ᱮᱜᱼᱟ, ᱟᱞᱮ ᱫᱚ ᱯᱨᱟᱠᱨᱤᱛᱤᱠ ᱯᱩᱡᱟᱹᱨᱤ ᱠᱟᱱᱟᱞᱮ᱾ ᱟᱞᱮ ᱫᱚ ᱢᱩᱨᱛᱤ ᱯᱩᱡᱟᱹ ᱵᱟᱝ ᱪᱟᱹᱞᱩᱜ ᱛᱟᱞᱮᱭᱟ᱾ ᱢᱮᱱ ᱫᱚ ᱡᱟᱦᱟᱸ ᱫᱚ ᱟᱞᱮ ᱵᱤᱨ, ᱫᱟᱨᱮ, ᱵᱩᱴᱟᱹ, ᱱᱚᱣᱟ ᱠᱚᱨᱮ ᱟᱞᱮ ᱞᱮ ᱯᱩᱡᱟᱹ ᱯᱟᱥᱟᱭᱟ, ᱡᱟᱦᱮᱨ ᱜᱟᱲ ᱨᱮ ᱯᱩᱡᱟᱹ ᱯᱟᱥᱟᱭᱟ, ᱢᱮᱱᱠᱷᱟᱱ ᱟᱞᱮ ᱫᱚ ᱵᱮᱱᱟᱣ ᱠᱟᱛᱮ ᱡᱟᱦᱟᱸ ᱵᱚᱸᱜᱟ, ᱢᱩᱴᱷᱟᱹᱱ ᱟᱛᱮ ᱡᱟᱦᱟᱸ ᱵᱚᱸᱜᱟ, ᱱᱩᱠᱩ ᱫᱚ ᱟᱞᱮ ᱫᱚ ᱵᱟᱝᱞᱮ ᱥᱮᱵᱟ ᱟᱠᱚ ᱠᱟᱱᱟ᱾ ᱡᱟᱦᱟᱸ ᱠᱷᱟᱹᱛᱤᱨ ᱟᱞᱮ ᱫᱚ ᱩᱱᱠᱩ ᱫᱚᱞᱮ ᱵᱟᱝ ᱠᱟᱱᱟ᱾ ᱚᱱᱟ ᱠᱷᱟᱹᱛᱤᱨ ᱜᱮ ᱟᱞᱮ ᱫᱚ ST schedule tribe, ᱚᱱᱟ ᱠᱷᱟᱹᱛᱤᱨ ᱜᱮ ᱟᱞᱮᱭᱟᱜ ᱫᱷᱚᱨᱚᱢ ᱞᱮᱠᱟᱛᱮ ᱟᱞᱮ ᱡᱩᱲᱩ ᱵᱟᱞᱮ ᱧᱟᱢᱮᱜᱼᱟ᱾ ᱦᱮᱸ᱾ ᱟᱫᱚ ᱱᱚᱣᱟ ᱦᱩᱭᱩᱜ ᱠᱟᱱᱟ, ᱱᱤᱛᱚᱜ ᱡᱮᱢᱚᱱ ᱟᱞᱮ, ᱟᱵᱚ ᱡᱩᱫᱤ ᱦᱤᱱᱫᱩ ᱵᱚᱱ ᱦᱩᱭ ᱠᱚᱜᱼᱟ, ᱛᱟᱦᱞᱮ ᱟᱞᱮ ST ᱞᱮᱠᱟᱛᱮ ᱱᱚᱰᱮ ᱟᱞᱮ ᱦᱟᱸᱜ ᱡᱟᱦᱟᱸ ᱨᱤᱡᱟᱨᱵᱷᱮᱥᱚᱱ ᱥᱤᱴ ᱠᱚ ᱥᱮ, ST ᱞᱮᱠᱟᱛᱮ ᱧᱟᱢᱚᱜ ᱠᱟᱱᱟ, ᱟᱵᱚ ᱫᱚ ᱩᱱᱠᱩ ᱞᱮᱠᱟᱛᱮ ᱛᱷᱚᱲᱮ ᱵᱚᱱ ᱧᱟᱢᱮᱜᱼᱟ᱾ ᱛᱟᱦᱞᱮ ᱟᱵᱚᱣᱟᱜ ᱛᱚ ᱚᱴᱳᱢᱮᱴᱤᱠ ᱨᱤᱡᱟᱨᱵᱷᱮᱥᱚᱱ ᱟᱫ ᱪᱟᱵᱟᱜᱼᱟ, ᱟᱵᱚᱣᱟᱜ ᱛᱚ ᱟᱭᱰᱮᱱᱴᱤᱴᱤ ᱛᱚ ᱯᱩᱨᱟᱹ ᱵᱚᱱ ᱢᱟᱞᱚᱴ ᱩᱛᱟᱹᱨᱟ ᱡᱩᱫᱤ ᱩᱱᱠᱩ ᱨᱮᱱ ᱵᱚᱸᱜᱟ ᱵᱚᱱ ᱥᱮᱵᱟ ᱟᱠᱚ ᱠᱷᱟᱱ᱾ ᱱᱚᱣᱟ ᱠᱚᱥᱪᱮᱱ ᱠᱚ ᱞᱟᱹᱭᱮᱜᱼᱟ ᱫᱤᱥᱚᱢ ᱦᱚᱲ᱾ ᱚᱱᱟ ᱟᱫᱚ ᱟᱹᱞᱤᱧ ᱱᱚᱣᱟ ᱞᱤᱧ ᱮᱠᱡᱟᱢᱯᱚᱞ, ᱦᱟᱯᱮ, ᱦᱟᱯᱮ, ᱤᱧ ᱠᱟᱹᱴᱤᱡ ᱪᱩᱞᱩᱝ ᱤᱧ ᱞᱟᱹᱭ ᱞᱮᱜᱮ᱾ ᱚᱱᱟ ᱠᱟᱹᱴᱤᱡ ᱞᱤᱧ ᱠᱞᱤᱭᱟᱨ ᱜᱚᱫ ᱟᱵᱮᱱ ᱜᱮ, ᱚᱱᱟ ᱵᱟᱨᱭᱟ ᱠᱟᱛᱷᱟ ᱞᱤᱧ ᱥᱟᱵ ᱨᱟᱠᱟᱵᱮᱫ ᱛᱟᱵᱮᱱᱟ᱾ ᱦᱮᱸ, ᱦᱮᱸ᱾ ᱵᱚᱸᱜᱟ ᱵᱩᱨᱩ ᱫᱚᱠᱚ ᱦᱤᱡᱩᱜ ᱠᱟᱱᱟ ᱫᱷᱚᱨᱚᱢ ᱠᱷᱚᱱᱟᱜ᱾ ᱡᱟᱦᱟᱸ ᱪᱷᱚᱴᱤ ᱫᱷᱚᱨᱚᱢ ᱠᱚᱞᱟᱢ ᱠᱳᱰ ᱡᱟᱦᱟᱸ ᱥᱤᱠᱨᱤᱛᱤ ᱧᱟᱢ ᱟᱠᱟᱜᱼᱟ᱾ ᱟᱫᱚ ᱱᱚᱣᱟ ᱢᱟᱱᱮ ᱫᱚ ᱵᱟᱝ ᱠᱟᱱᱟ, ᱢᱟᱱᱮ ᱥᱮᱬᱟ ᱫᱚ ᱡᱚᱛᱚ ᱜᱮᱢ ᱥᱮᱬᱟ ᱫᱟᱲᱮᱭᱟᱜᱼᱟ᱾ ᱤᱧ ᱵᱟᱝᱞᱟ ᱛᱮ ᱱᱤᱛᱚᱜ, ᱟᱹᱞᱤᱧ ᱡᱮᱢᱚᱱ ᱤᱧ ᱥᱟᱱᱛᱟᱲ ᱛᱤᱧ ᱨᱚᱲ ᱫᱟᱲᱮᱭᱟᱜᱼᱟ, ᱤᱧ ᱫᱟᱠᱟᱧ ᱡᱚᱢᱟ᱾ ᱵᱟᱝᱞᱟ ᱛᱮᱦᱚᱸ ᱤᱧ ᱨᱚᱲ ᱫᱟᱲᱮᱭᱟᱜᱼᱟ ᱡᱮ ᱟᱢᱤ ᱵᱷᱟᱛ ᱠᱷᱟᱵᱚ᱾ ᱦᱤᱱᱫᱤ ᱛᱮᱦᱚᱸ ᱤᱧ, ᱡᱩᱫᱤ ᱤᱝᱞᱤᱥ ᱛᱮᱦᱚᱸᱧ ᱢᱮᱱᱟ ᱡᱮ I eat rice, ᱤᱧ ᱡᱟᱦᱟᱸ ᱛᱮᱜᱤᱧ ᱥᱮᱬᱟ ᱠᱮᱫ, ᱠᱤᱱᱛᱩ ᱤᱧ ᱨᱮᱱ ᱵᱚᱸᱜᱟ ᱵᱩᱨᱩ ᱪᱮᱫᱟᱜ ᱤᱧ ᱮᱠᱥᱮᱯᱴ ᱠᱚ ᱛᱟᱢᱟ? ᱥᱮᱬᱟ ᱨᱮᱱᱟᱜ ᱛᱚ ᱠᱳᱭ ᱜᱟᱹᱞᱛᱤ ᱵᱟᱹᱱᱩᱜᱼᱟ, ᱠᱤᱱᱛᱩ ᱟᱢᱟᱜ ᱡᱚᱠᱷᱚᱱ ᱜᱮ ᱵᱚᱸᱜᱟ ᱵᱩᱨᱩ ᱥᱮᱫ ᱮᱢ ᱪᱟᱞᱟᱜ ᱠᱟᱱᱟ, ᱩᱱ ᱥᱚᱢᱚᱭ ᱜᱮᱛᱚ ᱫᱷᱚᱨᱚᱢ ᱨᱮᱢ ᱵᱚᱞᱚᱜ ᱠᱟᱱᱟ᱾ ᱦᱮᱸ᱾ ᱛᱟᱦᱚᱞᱮ ᱱᱚᱣᱟ ᱫᱚ ᱪᱮᱠᱟᱛᱮ ᱥᱚᱢᱵᱷᱚᱵᱚᱜᱼᱟ ᱜᱚᱢᱠᱮ? ᱵᱟᱝᱟ᱾ ᱟᱵᱮᱱ ᱱᱚᱣᱟ ᱫᱚ ᱵᱟᱝ ᱠᱟᱱᱟ ᱡᱮ ᱵᱟᱨᱭᱟ ᱵᱚᱸᱜᱟ ᱢᱟ ᱱᱤᱦᱟᱹᱛᱤ ᱵᱚᱸᱜᱟ ᱦᱩᱭᱟᱢ ᱜᱮᱭᱟ, ᱡᱩᱫᱤᱢ ᱚᱞᱚᱜ ᱠᱟᱱᱟ᱾ ᱱᱚᱣᱟ ᱞᱤᱧ ᱢᱮᱱᱫᱟ ᱡᱮ ᱩᱲᱤᱭᱟ ᱛᱮ ᱯᱟᱲᱦᱟᱜ ᱠᱟᱱ ᱜᱮᱭᱟ, ᱢᱟᱱᱮ ᱩᱲᱤᱭᱟ ᱨᱮᱱ ᱵᱚᱸᱜᱟ ᱜᱮ ᱥᱮᱵᱟ ᱠᱚ ᱦᱩᱭᱩᱜᱼᱟ, ᱱᱚᱣᱟ ᱫᱚ ᱵᱟᱝ ᱠᱟᱱᱟ ᱠᱟᱛᱷᱟ ᱫᱚ᱾ ᱦᱚᱸ, ᱚᱱᱟ ᱦᱚᱸ ᱤᱧ ᱯᱟᱹᱛᱭᱟᱹᱣ ᱮᱱᱟ᱾ ᱱᱚᱜᱼᱚᱭ ᱡᱮ ᱥᱠᱩᱞ ᱛᱤᱱ ᱡᱚᱠᱷᱚᱱ ᱜᱤᱫᱽᱨᱟᱹᱭ ᱪᱟᱞᱟᱜ ᱠᱟᱱᱟ, ᱥᱚᱨᱚᱥᱚᱛᱤ ᱯᱩᱡᱟᱹ, ᱜᱚᱬᱮᱥ ᱯᱩᱡᱟᱹ, ᱱᱚᱣᱟ ᱵᱟᱨᱭᱟ ᱯᱩᱡᱟᱹ ᱢᱟ ᱥᱠᱩᱞ ᱨᱮ ᱦᱩᱭᱩᱜ ᱠᱟᱱᱟ᱾ ᱟᱫᱚ ᱚᱱᱟ ᱫᱚ ᱦᱤᱱᱫᱩ, ᱡᱟᱦᱟᱸ ᱜᱚᱬᱮᱥ ᱯᱩᱡᱟᱹ ᱦᱩᱭᱩᱜ ᱠᱟᱱᱟ ᱥᱮ ᱥᱚᱨᱚᱥᱚᱛᱤ ᱯᱩᱡᱟᱹ, ᱚᱱᱟ ᱫᱚ ᱦᱤᱱᱫᱩ ᱠᱚᱨᱮᱱ ᱵᱚᱸᱜᱟ ᱵᱩᱨᱩ ᱠᱟᱱᱟᱭ᱾ ᱟᱵᱚᱨᱮᱱ ᱡᱩᱫᱤ ᱵᱚᱸᱜᱟ ᱵᱩᱨᱩ ᱦᱩᱭ ᱠᱚᱜᱼᱟ ᱥᱮ, ᱡᱩᱫᱤ ᱜᱨᱟᱢ ᱯᱩᱡᱟᱹ, ᱜᱨᱟᱢ ᱚᱧᱪᱚᱞ ᱨᱮᱱ ᱡᱩᱫᱤ ᱠᱟᱱᱟ ᱵᱮᱱ, ᱟᱵᱚ ᱫᱚ, ᱟᱵᱚᱨᱮᱱ ᱫᱚ ᱚᱠᱚᱭᱮ ᱯᱩᱡᱟᱹ ᱯᱟᱥᱟᱭᱟ? ᱟᱵᱚ ᱟᱛᱳ ᱨᱮ ᱚᱠᱚᱭ ᱢᱮᱱᱟᱭᱟ? ᱱᱟᱭᱠᱮ ᱵᱟᱵᱟ᱾ ᱢᱟᱹᱡᱷᱤ ᱦᱟᱲᱟᱢ, ᱦᱳᱭ᱾ ᱢᱟᱹᱡᱷᱤ ᱫᱚ ᱵᱟᱭ ᱯᱩᱡᱟᱹᱭᱟ, ᱩᱱᱤ ᱫᱚ ᱦᱩᱭᱩᱜ ᱠᱟᱱᱟ ᱠᱷᱟᱢ ᱠᱷᱩᱱᱴᱤ ᱟᱛᱳ ᱨᱮᱱ᱾ ᱵᱟᱵᱟ ᱞᱮᱠᱟ ᱵᱚᱱ ᱩᱱᱤᱭᱟᱜ ᱡᱩᱫᱤ ᱡᱚᱡᱽ ᱵᱟᱠᱚ ᱢᱮᱱᱟ, ᱚᱰᱟᱨ, ᱚᱰᱟᱨ᱾ ᱦᱮᱸ, ᱦᱮᱸ, ᱦᱮᱸ᱾ ᱩᱱᱤᱭᱟᱜ ᱠᱟᱛᱷᱟ ᱛᱮᱵᱚᱱ ᱫᱩᱲᱩᱵ ᱛᱤᱸᱜᱩᱱ ᱠᱟᱱᱟ᱾ ᱦᱮᱸ᱾ ᱠᱤᱱᱛᱩ ᱟᱵᱚᱨᱮᱱ ᱵᱚᱸᱜᱟ ᱫᱮᱵᱟ ᱥᱮᱵᱟᱭᱤᱡ ᱦᱚᱲ ᱫᱚ ᱦᱩᱭᱩᱜ ᱠᱟᱱᱟ ᱱᱟᱭᱠᱮ ᱵᱟᱵᱟ᱾ ᱦᱳᱭ᱾ ᱡᱩᱫᱤ ᱟᱵᱚᱨᱮᱱ ᱠᱤᱱ ᱦᱩᱭ ᱠᱚᱜᱼᱟ ᱜᱚᱱᱮᱥ ᱟᱨ ᱥᱚᱨᱚᱥᱚᱛᱤ, ᱛᱟᱦᱚᱞᱮ ᱠᱷᱟᱱ ᱱᱟᱭᱠᱮ ᱪᱮᱫᱟᱜ ᱵᱟᱭ ᱯᱩᱡᱟᱹᱭᱮᱫᱟ ᱜᱚᱝᱠᱮ? ᱚᱸᱰᱮ ᱪᱮᱫᱟᱜ ᱵᱟᱢᱵᱲᱮ ᱠᱚ ᱟᱹᱜᱩᱭᱮ ᱠᱟᱱᱟ? ᱚᱸᱰᱮ ᱜᱮᱛᱚ ᱟᱵᱚᱣᱟᱜ ᱢᱮᱫ ᱵᱷᱩᱥᱟᱹᱲᱚᱜ ᱫᱚᱨᱠᱟᱨ ᱡᱮ ᱩᱱᱤ ᱫᱚ ᱟᱞᱮᱨᱮᱱ ᱫᱚᱭ ᱵᱟᱝ ᱠᱟᱱᱟ, ᱵᱟᱠᱷᱟᱱ ᱟᱞᱮᱨᱮᱱᱮ ᱯᱩᱡᱟᱹ ᱠᱮᱭᱟ ᱥᱮ᱾ ᱵᱟᱝᱟ, ᱚᱠᱟ ᱵᱚᱱ ᱞᱟᱹᱭᱮᱜᱼᱟ, ᱚᱱᱟ ᱫᱚ ᱴᱷᱤᱠ ᱜᱮᱵᱚᱱ ᱞᱟᱹᱭᱮᱜᱼᱟ᱾ ᱤᱧ ᱦᱚᱸ ᱚᱱᱟ ᱫᱚ ᱵᱟᱹᱧ ᱵᱤᱨᱳᱫᱮᱜᱼᱟ᱾ ᱢᱟᱱᱮ, ᱟᱵᱚᱨᱮᱱ ᱜᱤᱫᱽᱨᱟᱹ ᱛᱟ ᱢᱟᱱᱮ ᱠᱚ ᱤᱭᱟᱹᱜᱼᱟ ᱥᱮ, ᱥᱤᱝ ᱠᱟᱜᱼᱟ ᱠᱚ᱾ ᱛᱤᱱ ᱡᱚᱠᱷᱚᱡ ᱥᱠᱩᱞ ᱨᱮ ᱪᱟᱞᱟᱣ ᱠᱟᱛᱮ ᱚᱞᱚᱜ ᱟᱭ, ᱜᱚᱬᱮᱥ ᱯᱩᱡᱟᱹ ᱠᱷᱟᱱ ᱫᱚ ᱩᱱᱤ ᱫᱚ ᱥᱟᱦᱟᱜᱼᱟ, ᱟᱫᱚ ᱵᱟᱭ ᱯᱩᱡᱟᱹᱭᱟ᱾ ᱟᱫᱚ ᱟᱵᱮᱱ ᱡᱟᱦᱟᱸ ᱛᱤᱱᱟᱹᱜ ᱜᱮ ᱥᱤᱠᱠᱷᱟ ᱱᱤᱠᱮᱛᱚᱱ ᱨᱮᱵᱮᱱ ᱪᱟᱞᱟᱣ ᱟᱠᱟᱱᱟ, ᱢᱤᱫ ᱫᱤᱱ ᱜᱟᱱ ᱠᱚ ᱢᱮᱱ ᱠᱟᱣᱟᱫ ᱵᱮᱱᱟ ᱡᱮ ᱟᱞᱮᱨᱮᱱ ᱥᱤᱵ, ᱞᱚᱠᱠᱷᱤ, ᱫᱩᱨᱜᱟᱹ, ᱥᱚᱨᱚᱥᱚᱛᱤ ᱡᱩᱫᱤ ᱵᱟᱢ ᱯᱩᱡᱟᱹᱭᱟ, ᱵᱟᱹᱧ ᱯᱟᱲᱦᱟᱣ ᱦᱚᱪᱚᱣᱟᱢᱟ? ᱱᱚᱝᱠᱟᱱᱟᱜ ᱚᱵᱡᱮᱠᱥᱚᱱ ᱢᱮᱱᱟᱜᱼᱟ? ᱡᱚᱛᱚ ᱦᱚᱲ ᱟᱭᱟᱜ ᱫᱷᱚᱨᱚᱢ ᱟᱛᱮ ᱵᱟᱧᱪᱟᱣ ᱫᱟᱲᱮᱭᱟᱜᱼᱟ, ᱟᱭᱟᱜ ᱟᱭᱰᱮᱱᱴᱤᱴᱤ ᱟᱛᱮ᱾ ᱟᱹᱞᱤᱧ ᱛᱚ ᱵᱮᱝᱜᱚᱞ ᱨᱮ ᱚᱱᱠᱟ ᱵᱟᱹᱞᱤᱧ ᱟᱸᱡᱚᱢ ᱟᱠᱟᱫᱼᱟ᱾ ᱟᱹᱞᱤᱧ ᱛᱚ ᱱᱤᱛᱚᱜ ᱯᱟᱲᱦᱟᱣ ᱟᱠᱟᱫ ᱞᱤᱧ ᱵᱟᱝᱞᱟ ᱛᱮ, ᱵᱟᱝᱞᱟ ᱢᱤᱰᱤᱭᱟᱢ ᱨᱮ᱾ ᱟᱹᱞᱤᱧ ᱫᱚ ᱢᱤᱫ ᱫᱤᱱ ᱦᱚᱸ ᱵᱟᱠᱚ ᱡᱳᱨ ᱟᱠᱟᱫ ᱞᱤᱧᱟ ᱡᱮ ᱟᱢ ᱫᱩᱨᱜᱟᱹ ᱯᱩᱡᱟᱹ ᱜᱮ ᱞᱟᱜᱟᱣ ᱢᱮᱭᱟ, ᱜᱚᱱᱮᱥ ᱯᱩᱡᱟᱹ ᱜᱮ ᱞᱟᱜᱟᱣ ᱢᱮᱭᱟ, ᱛᱚᱵᱮ ᱞᱮ ᱯᱟᱲᱦᱟᱣ ᱦᱚᱪᱚᱣᱟᱢᱟ, ᱵᱟᱠᱷᱟᱱ ᱟᱢ ᱥᱤᱠᱠᱷᱟᱜᱚᱛᱚ ᱡᱟᱦᱟᱸ ᱟᱢᱟᱜ ᱚᱫᱷᱤᱠᱟᱨ ᱠᱟᱱᱟ, ᱚᱱᱟ ᱠᱷᱚᱱ ᱞᱮ ᱵᱚᱧᱪᱤᱛᱚ ᱢᱮᱭᱟ᱾ ᱱᱚᱝᱠᱟ ᱢᱟ ᱠᱳᱭ ᱚᱵᱡᱮᱠᱥᱚᱱ ᱵᱟᱹᱱᱩᱜᱼᱟ᱾ ᱟᱵᱮᱱ ᱨᱮᱱ ᱜᱤᱫᱽᱨᱟᱹ ᱠᱤᱝᱵᱟ ᱟᱯᱮ ᱠᱷᱟᱹᱞᱤ ᱠᱮᱵᱚᱞ ᱜᱤᱫᱽᱨᱟᱹᱣᱟᱜ ᱮᱰᱩᱠᱮᱥᱚᱱ ᱞᱟᱹᱜᱤᱫ, ᱜᱤᱫᱽᱨᱟᱹ ᱚᱞᱚᱜ ᱞᱟᱹᱜᱤᱫ, ᱚᱱᱮ ᱟᱵᱚ ᱛᱤᱱ ᱡᱚᱠᱷᱚᱱ ᱵᱚᱱ ᱢᱮᱛᱟᱭ ᱠᱟᱱᱟ ᱡᱮ ᱱᱩᱠᱩ ᱫᱚ ᱟᱵᱚᱨᱮᱱ ᱵᱚᱸᱜᱟ, ᱱᱩᱠᱩ ᱫᱚ ᱫᱤᱠᱩ ᱨᱮᱱ ᱵᱚᱸᱜᱟ᱾ ᱪᱷᱟᱹᱛᱤᱠ ᱨᱮᱱ ᱵᱚᱸᱜᱟ ᱠᱟᱱᱟ ᱠᱚ᱾ ᱥᱠᱩᱞ ᱨᱮ ᱛᱤᱱ ᱡᱚᱠᱷᱚᱱ ᱪᱟᱞᱟᱜᱼᱟ, ᱟᱡ ᱚᱸᱰᱮ ᱠᱚᱱᱴᱨᱳᱵᱷᱟᱨᱥᱤ ᱦᱩᱭᱩᱜ ᱛᱟᱭᱟ᱾ ᱟᱫᱚ ᱟᱵᱚᱣᱟᱜ ᱵᱟᱝ ᱠᱟᱱᱟ, ᱪᱮᱫᱟᱜ ᱟᱵᱚᱣᱟᱜ ᱫᱚᱵᱮᱱ ᱢᱮᱛᱟᱭᱟ? ᱟᱹᱞᱤᱧ ᱡᱩᱫᱤ ᱟᱵᱮᱱ ᱵᱮᱱ ᱢᱮᱛᱟᱭᱟ ᱠᱤ ᱡᱮ ᱵᱟᱝ, ᱥᱚᱨᱦᱟᱭ ᱫᱚ ᱟᱵᱚᱣᱟᱜ ᱫᱚ ᱵᱟᱝ ᱠᱟᱱᱟ, ᱟᱵᱚᱣᱟᱜ ᱫᱚ ᱫᱩᱨᱜᱟᱹ ᱯᱩᱡᱟᱹ ᱠᱟᱱᱟ, ᱚᱱᱠᱟ ᱵᱮᱱ ᱢᱮᱱᱟ? ᱡᱩᱫᱤ ᱢᱮᱛᱟ ᱵᱮᱱᱟ ᱜᱚᱝᱠᱮ, ᱡᱩᱫᱤ ᱢᱮᱛᱟ ᱵᱮᱱᱟ ᱵᱟᱵᱟ, ᱟᱢᱨᱮᱱ ᱜᱤᱫᱽᱨᱟᱹᱭ ᱠᱩᱞᱤ ᱢᱮᱭᱟ, ᱜᱚᱝᱠᱮ, ᱟᱵᱮᱱ ᱨᱮᱱ ᱜᱤᱫᱽᱨᱟᱹᱭ ᱠᱩᱞᱤ ᱵᱮᱱᱟ, ᱟᱪᱪᱷᱟ ᱵᱟᱵᱟ, ᱥᱚᱨᱚᱥᱚᱛᱤ ᱯᱩᱡᱟᱹ ᱥᱮ ᱞᱚᱠᱠᱷᱤ ᱯᱩᱡᱟᱹ ᱱᱚᱣᱟ ᱟᱵᱚᱣᱟᱜ ᱠᱟᱱᱟ ᱥᱮ ᱵᱟᱦᱟ, ᱥᱚᱨᱦᱟᱭ, ᱫᱚᱝ, ᱞᱟᱜᱽᱲᱮ ᱱᱚᱣᱟ ᱠᱚ ᱟᱵᱚᱣᱟᱜ ᱠᱟᱱᱟ? ᱚᱠᱟᱴᱟᱜ ᱵᱮᱱ ᱢᱮᱛᱟᱭᱟ ᱟᱵᱚᱣᱟᱜ? ᱚᱠᱟ ᱟᱵᱚᱣᱟᱜ ᱚᱱᱟ ᱜᱮᱵᱚ ᱢᱮᱛᱟᱭᱟ᱾ ᱛᱟᱦᱚᱞᱮ ᱠᱷᱟᱱ ᱫᱚ ᱮᱴᱟᱜ ᱦᱚᱲᱟᱜ ᱫᱚ ᱱᱤᱦᱟᱹᱛ ᱵᱮᱱ ᱢᱮᱛᱟᱭ ᱜᱮᱭᱟ ᱡᱮ ᱚᱱᱟ ᱫᱚ ᱵᱟᱝ ᱠᱟᱱᱟ᱾ ᱦᱳᱭ, ᱚᱸᱰᱮ ᱵᱚᱸᱜᱟ ᱛᱟᱦᱚᱞᱮ ᱠᱷᱟᱱ ᱚᱸᱰᱮ ᱫᱚ ᱟᱵᱮᱱ ᱪᱮᱫᱟᱜ ᱵᱮᱱ ᱢᱮᱛᱟᱭ ᱠᱟᱱᱟ ᱟᱵᱚᱣᱟᱜ ᱠᱟᱱᱟ? ᱩᱱᱤ ᱛᱚ ᱢᱚᱱᱮ ᱵᱟᱹᱲᱤᱡᱚᱜ ᱛᱟᱭᱟ᱾ ᱦᱳᱭ᱾ ᱛᱟᱦᱚᱞᱮ ᱟᱵᱚ, ᱛᱟᱦᱚᱞᱮ ᱠᱤ ᱵᱚᱱ ᱢᱮᱱᱟ ᱜᱤᱫᱽᱨᱟᱹᱭ ᱟᱹᱲᱤᱥ ᱠᱮᱫᱟ ᱡᱮ ᱤᱧ ᱫᱚ ᱢᱤᱫᱴᱮᱱ ᱪᱚᱴ ᱜᱟᱹᱰᱤ ᱠᱤᱨᱤᱧᱟᱹᱧ ᱵᱟᱵᱟ, ᱪᱚᱴ ᱜᱟᱹᱰᱤ ᱠᱤᱨᱤᱧᱟᱹᱧ ᱢᱮ, ᱛᱟᱵᱚᱞᱮ ᱠᱤ ᱪᱚᱴ ᱜᱟᱹᱰᱤ ᱜᱮᱢ ᱟᱹᱜᱩᱣᱟᱭᱟ? ᱩᱱᱤ ᱫᱚ ᱵᱩᱡᱷᱟᱹᱣᱮ ᱦᱩᱭᱩᱜᱼᱟ, ᱵᱟᱹᱵᱩ, ᱱᱚᱣᱟ ᱫᱚ ᱟᱢᱟᱜ, ᱟᱫᱚ ᱱᱤᱛᱚᱜ ᱚᱱᱟ ᱵᱚᱭᱮᱥ ᱵᱟᱝ ᱦᱩᱭ ᱟᱠᱟᱱ ᱛᱟᱢᱟ᱾ ᱟᱫᱚ ᱚᱱᱟ ᱠᱷᱟᱹᱛᱤᱨ ᱟᱵᱮᱱ ᱫᱚ ᱵᱩᱡᱷᱟᱹᱣ ᱫᱚᱨᱠᱟᱨ ᱡᱮ ᱚᱱᱟ ᱫᱚ ᱮᱴᱟᱜ ᱥᱟᱶᱛᱟ ᱨᱮᱱᱟᱜ ᱠᱟᱱᱟ, ᱩᱱᱠᱩ ᱫᱚ ᱚᱠᱟ ᱞᱮᱠᱟ ᱨᱮᱵᱚᱱ ᱵᱚᱸᱜᱟ ᱟᱠᱚᱣᱟ, ᱟᱵᱚᱣᱟᱜ ᱫᱚ ᱱᱚᱣᱟ ᱠᱚ ᱠᱟᱱ ᱛᱟᱵᱚᱱᱟ᱾ ᱢᱮᱱᱠᱷᱟᱱ ᱥᱤᱠᱠᱷᱟ ᱱᱤᱠᱮᱛᱚᱱ ᱨᱮ ᱟᱫᱟᱨᱥ ᱜᱟᱛᱮ ᱠᱚ ᱥᱟᱶᱛᱮ ᱟᱢ ᱫᱚ ᱜᱟᱛᱮᱜ ᱢᱮ, ᱠᱤᱱᱛᱩ ᱵᱚᱸᱜᱟ ᱵᱩᱨᱩ ᱨᱮᱫᱚ ᱟᱢ ᱪᱮᱫᱟᱜ ᱮᱢ ᱥᱮᱞᱮᱫᱚᱜᱼᱟ? ᱟᱵᱮᱱ ᱛᱟᱦᱚᱞᱮ ᱪᱮᱫᱟᱜ ᱵᱮᱱ ᱚᱵᱡᱮᱠᱥᱮᱱ ᱫᱟ? ᱟᱵᱚᱨᱮᱱ ᱫᱚ ᱵᱟᱦᱟ ᱥᱚᱨᱦᱟᱭ ᱠᱟᱱ ᱛᱟᱵᱚᱱᱟ, ᱢᱮᱛᱟᱭ ᱵᱮᱱ ᱡᱮ ᱵᱟᱝ, ᱯᱟᱥᱮᱡ ᱜᱤᱫᱽᱨᱟᱹᱣᱟᱜ ᱢᱚᱱᱮ ᱵᱟᱹᱲᱤᱡᱚᱜ ᱛᱟᱭᱟ, ᱛᱟᱦᱚᱞᱮᱧ ᱢᱮᱛᱟᱭᱟ ᱫᱩᱨᱜᱟᱹ ᱯᱩᱡᱟᱹ ᱠᱟᱹᱞᱤ ᱯᱩᱡᱟᱹ ᱦᱚᱸ ᱟᱵᱚᱣᱟᱜ ᱠᱟᱱᱟ, ᱱᱚᱝᱠᱟ ᱵᱟᱵᱮᱱ ᱢᱮᱛᱟᱭ ᱠᱟᱱ ᱫᱚ? ᱡᱚᱠᱷᱚᱱ ᱦᱟᱸᱜ ᱮᱴᱟᱜ, ᱟᱵᱮᱱ ᱦᱚᱭᱛᱳ ᱵᱷᱩᱞ ᱛᱮ ᱠᱟᱹᱴᱤᱡ ᱥᱚᱢᱚᱭ ᱮᱠᱫᱚᱢ ᱦᱩᱰᱤᱧ ᱜᱮᱭᱟᱭ, ᱵᱟᱞᱮ ᱜᱮᱭᱟᱭ, ᱦᱮᱸ ᱥᱮ? ᱩᱱᱤ ᱦᱟᱸᱜ ᱟᱵᱮᱱ ᱵᱟᱫ ᱠᱟᱛᱮ ᱮᱴᱟᱜ ᱦᱚᱲᱮ ᱵᱟᱣᱟᱭᱟ᱾ ᱦᱟᱹᱱᱤ ᱦᱚᱸᱭ ᱢᱮᱛᱟᱭᱟ, ᱡᱚᱛᱚ ᱦᱚᱲ ᱜᱮ ᱩᱱᱤ ᱫᱚ ᱛᱷᱚᱲᱟᱭ ᱵᱟᱲᱟᱭᱟ ᱚᱠᱚᱭ ᱠᱟᱱᱟ ᱤᱧ ᱵᱟ᱾ ᱦᱟᱹᱱᱤ ᱦᱚᱸᱭ ᱢᱮᱛᱟᱭᱟ, ᱮ ᱵᱟ, ᱮ ᱵᱟ, ᱢᱤᱫᱴᱮᱱ ᱢᱩᱥᱞᱟᱹᱭ ᱵᱟᱣᱟᱭᱟ᱾ ᱢᱤᱫᱴᱮᱱ ᱠᱷᱨᱤᱥᱴᱟᱱᱮ ᱵᱟᱣᱟᱭᱟ᱾ ᱟᱵᱮᱱ ᱩᱱ ᱥᱚᱢᱚᱭ ᱪᱮᱫᱟᱜ ᱵᱮᱱ ᱢᱮᱛᱟᱭᱟ ᱡᱮ ᱵᱟᱝ, ᱩᱱᱤ ᱫᱚ ᱟᱢ ᱵᱟ ᱫᱚᱭ ᱵᱟᱝ ᱠᱟᱱᱟ, ᱟᱢ ᱵᱟ ᱫᱚ ᱤᱧ ᱠᱟᱱᱟ? ᱟᱵᱮᱱ ᱛᱟᱦᱚᱞᱮ ᱱᱚᱣᱟ ᱫᱚ ᱩᱠᱩᱨ ᱵᱮᱱ ᱪᱤᱱᱛᱟᱹᱭᱮᱫᱟ ᱡᱮ ᱛᱟᱦᱚᱞᱮ ᱢᱚᱱᱮ ᱵᱟᱹᱲᱤᱡᱚᱜ ᱛᱟᱭᱟ, ᱵᱟᱝ, ᱩᱱᱤ ᱜᱮ ᱵᱟ ᱦᱚᱪᱚᱣᱟᱱ? ᱱᱚᱣᱟ ᱟᱵᱮᱱ ᱰᱤᱯᱞᱤ ᱪᱤᱱᱛᱟᱹ ᱠᱟᱛᱮ ᱵᱚᱞᱚᱜ ᱵᱮᱱ᱾ ᱠᱟᱹᱴᱤᱡ ᱢᱟᱨᱟᱝ ᱫᱚ ᱟᱞᱚᱵᱮᱱ ᱪᱤᱱᱛᱟᱹᱭᱟ᱾ ᱱᱚᱣᱟ ᱛᱟᱦᱚᱞᱮ ᱪᱮᱫᱟᱜ ᱟᱵᱮᱱ ᱵᱟᱵᱮᱱ ᱢᱮᱛᱟᱭ ᱠᱟᱱᱟ ᱡᱮ ᱠᱟᱹᱴᱤᱡ ᱢᱟᱨᱟᱝ ᱵᱟᱞᱮ ᱜᱤᱫᱽᱨᱟᱹᱣᱟᱜ ᱢᱚᱱᱮ ᱵᱟᱹᱲᱤᱡᱚᱜ ᱛᱟᱭᱟ, ᱵᱟᱝ, ᱩᱱᱤ ᱢᱩᱥᱞᱟᱹ ᱜᱮ ᱵᱟ ᱦᱚᱪᱚᱣᱟᱱ ᱛᱚ, ᱤᱧ ᱫᱚ ᱵᱟᱭ ᱵᱟᱣᱟᱹᱧ ᱨᱮᱦᱚᱸ ᱴᱷᱤᱠ ᱜᱮᱭᱟ, ᱱᱚᱣᱟ ᱟᱵᱮᱱ ᱪᱮᱫᱟᱜ ᱵᱟᱵᱮᱱ ᱮᱠᱥᱮᱯᱴ ᱮᱫᱟ? ᱠᱟᱨᱚᱱ ᱩᱱᱤ ᱫᱚ ᱮᱴᱟᱜ ᱦᱚᱲ ᱠᱟᱱᱟᱭ᱾ ᱩᱱᱤᱭᱟᱜ ᱦᱚᱲᱢᱚ ᱨᱮᱫᱚ ᱩᱱᱤᱭᱟᱜ ᱟᱵᱮᱱ ᱨᱮᱱ ᱜᱤᱫᱽᱨᱟᱹᱣᱟᱜ ᱢᱟᱭᱟᱝ ᱫᱚ ᱵᱟᱝ ᱞᱤᱸᱜᱤᱱ ᱠᱟᱱᱟ᱾ ᱱᱚᱣᱟ ᱡᱟᱹᱛᱤ ᱥᱮᱱᱴᱤᱢᱮᱱᱴ, ᱫᱮᱥᱟᱛᱛᱚ ᱵᱳᱫᱷᱚᱠ ᱡᱩᱫᱤ ᱵᱟᱝ ᱛᱟᱦᱮᱱ ᱛᱟᱵᱚᱱᱟ, ᱛᱟᱦᱚᱞᱮ ᱠᱷᱟᱱ ᱟᱵᱚ ᱫᱚᱵᱚᱱ ᱢᱩᱥᱠᱤᱞᱚᱜᱼᱟ᱾ ᱛᱟᱦᱚᱞᱮ ᱟᱵᱮᱱ ᱱᱤᱛᱚᱜ ᱵᱮᱱ ᱵᱩᱡᱽ ᱫᱟᱲᱮᱭᱟᱜ ᱠᱟᱱᱟ ᱪᱮᱫ ᱞᱤᱧ ᱵᱩᱡᱷᱟᱹᱣ ᱠᱮᱫ ᱵᱮᱱᱟ? ᱪᱮᱫᱟᱜ ᱟᱵᱮᱱ ᱵᱟᱵᱟ ᱢᱮᱱᱛᱮ ᱵᱮᱱ ᱢᱟᱱᱟᱭᱮ ᱠᱟᱱᱟ? ᱠᱟᱹᱴᱤᱡ ᱜᱤᱫᱽᱨᱟᱹ ᱢᱚᱱᱮ ᱵᱟᱹᱲᱤᱡᱚᱜ ᱛᱟᱭ ᱫᱚ, ᱟᱞᱚᱵᱮᱱ ᱢᱟᱱᱟᱭᱮᱭᱟ᱾ ᱱᱚᱣᱟ ᱟᱵᱮᱱ ᱵᱮᱱ ᱥᱤᱠᱟᱹᱨ ᱫᱟᱲᱮᱭᱟᱜᱼᱟ? ᱛᱟᱦᱚᱞᱮ ᱟᱪᱪᱷᱟ ᱜᱚᱝᱠᱮ, ᱟᱵᱮᱱᱟᱜ ᱧᱩᱛᱩᱢ ᱫᱚ ᱦᱟᱸᱜ ᱵᱟᱹᱞᱤᱧ ᱩᱨᱩᱢ ᱞᱮᱫ ᱵᱮᱱᱟ, ᱟᱹᱰᱤ ᱜᱟᱱ ᱞᱟᱝ ᱨᱚᱯᱚᱲ ᱠᱟᱱᱟ᱾ ᱦᱚᱞᱟ ᱫᱚ ᱵᱟᱝᱟ, ᱦᱚᱞᱟ ᱥᱮ ᱢᱟᱦᱟᱸᱫᱮᱨ ᱦᱤᱞᱳᱜ ᱤᱧ ᱯᱷᱳᱱ ᱞᱮᱫ ᱛᱟᱦᱮᱸᱫ᱾ ᱜᱳᱭᱤᱱᱫᱩ ᱦᱟᱸᱥᱫᱟ᱾ ᱜᱳᱭᱤᱱᱫᱩ ᱦᱟᱸᱥᱫᱟ, ᱟᱫᱚ ᱢᱟᱱᱮ ᱟᱯᱮ ᱦᱟᱸᱜ ᱤᱭᱟᱹ ᱫᱚ, ᱛᱷᱟᱱᱟ ᱫᱚ ᱚᱠᱟ ᱨᱮᱯᱮ ᱯᱟᱲᱟᱜ ᱠᱟᱱᱟ? ᱨᱟᱭᱨᱚᱝᱯᱩᱨ? ᱵᱟᱝᱟ, ᱵᱟᱝᱟ, ᱱᱚᱛᱮ ᱨᱮ ᱞᱟᱛᱟᱨ ᱨᱮ, ᱥᱚᱫᱚᱨ ᱨᱮ᱾ ᱪᱮᱫ ᱧᱩᱛᱩᱢ ᱦᱟᱸᱜ? ᱜᱳᱵᱤᱱᱫᱯᱩᱨ, ᱜᱳᱵᱤᱱᱫᱯᱩᱨ᱾ ᱜᱳᱵᱤᱱᱫᱯᱩᱨ, ᱚ, ᱟᱪᱪᱷᱟ, ᱟᱪᱪᱷᱟ᱾ ᱳᱰᱤᱥᱟ ᱢᱚᱭᱩᱨᱵᱷᱚᱸᱡᱽ, ᱵᱟᱝ? ᱦᱳᱭ᱾ ᱦᱳᱭ, ᱟᱫᱚ ᱚᱱᱟᱜᱮ ᱠᱟᱨᱚᱱ ᱟᱵᱚ ᱱᱤᱛᱚᱜ ᱰᱤᱵᱷᱟᱭᱰᱮᱰ, ᱟᱵᱚ ᱰᱤᱯᱞᱤ ᱠᱟᱹᱴᱤᱡ ᱡᱩᱫᱤ ᱪᱚᱴ ᱨᱮᱵᱮᱱ ᱪᱤᱱᱛᱟᱹᱭᱟ ᱵᱟᱝ, ᱚᱱᱠᱟ ᱞᱮᱠᱷᱟᱱ ᱵᱟᱝ ᱦᱩᱭᱩᱜᱼᱟ᱾ ᱜᱤᱫᱽᱨᱟᱹ ᱫᱚᱠᱚ ᱟᱹᱲᱤ ᱜᱮᱭᱟ᱾ ᱟᱵᱮᱱ ᱡᱩᱫᱤ ᱜᱤᱫᱽᱨᱟᱹ ᱱᱤᱛᱚᱜ ᱥᱮᱸᱜᱮᱞ ᱨᱮ ᱡᱩᱫᱤ ᱧᱤᱨ ᱵᱚᱞᱚᱜᱼᱟ, ᱟᱹᱰᱤ ᱢᱚᱡᱽ ᱜᱮ ᱧᱮᱞᱚᱜᱼᱟ ᱥᱮ, ᱥᱮᱸᱜᱮᱞ ᱢᱟ ᱟᱨᱟᱜ ᱜᱮ ᱧᱮᱞᱚᱜᱼᱟ, ᱜᱤᱫᱽᱨᱟᱹ ᱡᱚᱴᱮᱫ ᱥᱟᱱᱟᱭᱮᱭᱟ᱾ ᱟᱵᱮᱱ ᱵᱮᱱ ᱢᱮᱱᱟ, "ᱵᱟᱝ, ᱟᱢᱟᱜ ᱠᱷᱚᱛᱤ ᱦᱩᱭᱩᱜ ᱛᱟᱢᱟ, ᱱᱚᱣᱟ ᱫᱚ ᱵᱟᱹᱲᱤᱡᱟᱜ ᱡᱤᱱᱤᱥ ᱠᱟᱱᱟ, ᱟᱢ ᱫᱚ ᱱᱚᱛᱮ ᱦᱤᱡᱩᱜ ᱢᱮ᱾" ᱟᱵᱮᱱ ᱚᱱᱮ ᱡᱟᱦᱟᱸ ᱵᱮᱱ ᱥᱟᱦᱟᱭ ᱠᱟᱱᱟ ᱵᱟᱝ, ᱚᱱᱟᱜᱮ ᱟᱵᱮᱱ ᱞᱟᱹᱴᱩ ᱠᱟᱛᱮ ᱪᱤᱱᱛᱟᱹᱭ ᱵᱮᱱ᱾ ᱩᱱ ᱥᱚᱢᱚᱭ ᱜᱮ ᱟᱵᱮᱱ ᱯᱨᱚᱢᱟᱱ ᱵᱮᱱ ᱧᱟᱢᱟ ᱡᱮ ᱪᱮᱫᱟᱜ ᱤᱧᱤᱧ ᱢᱟᱱᱟᱭᱮᱭᱟ᱾ ᱚᱱᱟ ᱥᱟᱶᱛᱟ ᱫᱚ ᱥᱮᱸᱜᱮᱞ ᱠᱟᱱᱟ, ᱚᱱᱟ ᱫᱚᱭ ᱞᱚ ᱛᱚᱨᱚᱡᱚᱜᱼᱟ, ᱟᱭᱟᱜ ᱩᱯᱨᱩᱢ ᱵᱟᱭ ᱛᱟᱦᱮᱱᱟ᱾ ᱢᱤᱫᱴᱮᱱ ᱠᱟᱹᱦᱩ ᱡᱩᱫᱤ ᱢᱟᱨᱟᱜ ᱵᱷᱤᱲ ᱨᱮ ᱪᱟᱞᱟᱣ ᱠᱟᱛᱮ ᱡᱟᱦᱟᱸ ᱛᱤᱱᱟᱹᱜ ᱵᱮᱱ ᱜᱩᱡᱟᱹᱣ ᱟᱭᱟ ᱥᱮ ᱢᱟᱨᱟᱜ ᱟᱜ ᱯᱤᱧᱪᱟᱹᱨ, ᱩᱱᱤ ᱫᱚ ᱢᱤᱫ ᱫᱷᱟᱣ ᱠᱚᱴᱟ ᱞᱮᱱᱠᱷᱟᱱ, ᱛᱷᱚᱜᱞᱟᱜ ᱞᱟᱭ ᱠᱷᱟᱱ, ᱥᱮ ᱛᱷᱚᱜᱞᱟᱜ ᱛᱷᱚᱜᱞᱟᱜ ᱠᱟᱛᱮ ᱥᱮ ᱠᱟᱹᱦᱩᱣᱟᱜ ᱨᱩᱯ ᱜᱮ ᱩᱰᱩᱠᱚᱜ ᱛᱟᱭᱟ᱾ ᱩᱱ ᱥᱚᱢᱚᱭ ᱟᱡ ᱠᱚ ᱢᱮᱛᱟᱭᱟ, ᱪᱷᱤ ᱛᱷᱩ ᱟᱭᱟ ᱠᱚ, "ᱪᱷᱤ, ᱟᱢ ᱫᱚ ᱠᱟᱹᱦᱩ ᱨᱩᱯ ᱛᱮ ᱟᱞᱮ ᱢᱟᱨᱟᱜ ᱜᱟᱫᱮᱞ ᱨᱮᱢ ᱵᱚᱞᱚ ᱟᱠᱟᱱᱟ᱾" ᱚᱱᱟ ᱠᱟᱛᱷᱟ ᱪᱤᱱᱛᱟᱹ ᱠᱟᱛᱮ ᱟᱵᱚ ᱜᱤᱫᱽᱨᱟᱹ ᱠᱚ ᱢᱟᱱᱩᱥ ᱞᱟᱜᱟᱣ ᱵᱚᱱᱟ᱾ ᱟᱪᱪᱷᱟ, ᱱᱚᱝᱠᱟᱱᱟᱜ ᱵᱷᱤᱰᱤᱭᱳ ᱦᱮᱱᱟᱜ ᱛᱟᱹᱵᱤᱱᱟ ᱟᱹᱵᱤᱱ ᱴᱷᱮᱱ? ᱱᱤᱦᱟᱹᱛᱤ ᱢᱮᱱᱟᱜᱼᱟ ᱱᱚᱣᱟ ᱪᱮᱱᱮᱞ ᱨᱮ, ᱥᱟᱶᱛᱮ ᱟᱹᱰᱤ ᱩᱛᱟᱹᱨ ᱥᱟᱶᱛᱟ ᱨᱮ ᱜᱩᱨᱞᱟᱹᱜ ᱠᱟᱱᱟ᱾ ᱦᱮᱸ, ᱦᱮᱸ᱾ ᱦᱳᱭ᱾ ᱴᱷᱤᱠ ᱜᱮᱭᱟ ᱜᱚᱢᱠᱮ, ᱟᱨ ᱛᱟᱭᱚᱢ ᱫᱟᱨᱟᱢ ᱦᱟᱸᱜ ᱱᱚᱝᱠᱟ ᱜᱮ ᱦᱟᱸᱜ ᱟᱞᱟᱝ ᱡᱩᱫᱤ ᱠᱚᱞ ᱛᱮᱱᱟᱜ ᱛᱟᱦᱮᱱ ᱠᱷᱟᱱ ᱵᱮᱱ ᱨᱚᱯᱚᱲᱟ᱾ ᱟᱹᱞᱤᱧ ᱠᱟᱹᱴᱤᱡ ᱦᱟᱸᱜ ᱞᱤᱧ ᱵᱤᱡᱤ ᱜᱮᱭᱟ, ᱵᱤᱡᱤᱨ ᱢᱚᱫᱽᱫᱷᱮ ᱜᱮ ᱦᱟᱸᱜ ᱠᱚᱞ ᱞᱤᱧ ᱨᱤᱥᱤᱵᱷ ᱠᱮᱫ ᱛᱟᱵᱮᱱᱟ, ᱠᱚᱱᱯᱷᱟᱨᱮᱱᱥ ᱞᱤᱧ ᱛᱟᱦᱮᱸ ᱠᱟᱱᱟ᱾ ᱦᱮᱸ, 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 ᱦᱮᱸ᱾ ᱴᱷᱤᱠ ᱜᱮᱭᱟ, ᱢᱟ ᱡᱚᱦᱟᱨ ᱟᱨ ᱥᱟᱨᱦᱟᱣ᱾ ᱟᱨ ᱢᱤᱫᱴᱟᱝ ᱠᱟᱛᱷᱟᱧ ᱞᱟᱹᱭ ᱟᱵᱤᱱᱟ᱾ ᱦᱳᱭ, ᱢᱟ᱾ ᱱᱚᱜᱼᱚᱭ ᱱᱤᱛᱚᱜ ᱨᱟᱯᱟᱪᱟᱜ ᱮᱦᱚᱵ ᱟᱠᱟᱱ ᱫᱚ ᱚᱱᱮ ᱥᱟᱨᱱᱟ ᱟᱨ ᱥᱟᱹᱨᱤ ᱵᱷᱤᱛᱤᱨ ᱨᱮ᱾ ᱦᱳᱭ᱾ ᱟᱹᱵᱤᱱ ᱫᱚ ᱚᱠᱟ ᱵᱤᱱ ᱥᱟᱯᱳᱨᱴᱟ, ᱥᱟᱨᱱᱟ ᱥᱮ ᱥᱟᱹᱨᱤ? ᱧᱮᱞ ᱵᱮᱱ, ᱱᱤᱛᱚᱜ ᱫᱷᱟᱹᱵᱤᱡ ᱛᱮ ᱟᱹᱞᱤᱧ ᱡᱩᱫᱤ ᱥᱟᱶᱛᱟ ᱮᱵᱷᱮᱱ ᱡᱩᱫᱤ ᱢᱮᱱᱟ ᱥᱮ ᱡᱮ ᱤᱧ ᱫᱚ ᱥᱟᱹᱨᱤ ᱫᱷᱚᱨᱚᱢ ᱡᱤᱛᱠᱟᱹᱨ, ᱦᱮᱸ᱾ ᱟᱹᱞᱤᱧᱟᱜ ᱠᱟᱛᱷᱟ ᱨᱮᱠᱤ ᱡᱚᱛᱚ ᱦᱚᱲ ᱥᱟᱹᱨᱤ ᱫᱷᱚᱨᱚᱢ ᱠᱚ ᱦᱤᱡᱩᱜᱼᱟ? ᱟᱵᱮᱱ ᱵᱮᱱ ᱦᱤᱡᱩᱜᱼᱟ ᱥᱟᱹᱨᱤ ᱫᱷᱚᱨᱚᱢ ᱨᱮ? ᱵᱟᱝᱟ, ᱵᱟᱝᱟ᱾ ᱪᱮᱫᱟᱜ ᱵᱟᱵᱮᱱ ᱦᱤᱡᱩᱜᱼᱟ? ᱟᱫᱚ ᱟᱹᱞᱤᱧ ᱢᱟ ᱮᱱᱟᱝ ᱠᱷᱚᱱ ᱜᱤᱫᱽᱨᱟᱹ ᱠᱷᱚᱱ ᱜᱮᱞᱤᱧ ᱟᱸᱡᱚᱢ ᱟᱠᱟᱫᱼᱟ, ᱥᱟᱨᱱᱟ ᱫᱷᱚᱨᱚᱢ, ᱟᱵᱚ ᱫᱚ ᱥᱟᱱᱛᱟᱲ ᱫᱚᱵᱚ ᱥᱟᱨᱱᱟ ᱫᱷᱚᱨᱚᱢ ᱠᱟᱱᱟ᱾ ᱦᱳᱭ, ᱚᱱᱟᱜᱮ ᱟᱹᱞᱤᱧ ᱦᱚᱸᱞᱤᱧ ᱟᱸᱡᱚᱢ ᱟᱠᱟᱫᱼᱟ᱾ ᱫᱮᱥ ᱨᱮ ᱡᱟᱦᱟᱸ ᱫᱤᱥᱚᱢ ᱨᱮᱞᱤᱧ ᱫᱟᱬᱟᱱ ᱠᱟᱱᱟ ᱥᱮ, ᱩᱲᱤᱥᱥᱟ ᱨᱮ ᱜᱩᱨᱩ ᱜᱚᱢᱠᱮᱭᱟᱜ ᱚᱲᱟᱜ ᱞᱤᱧ ᱪᱟᱞᱟᱣ ᱟᱠᱟᱱᱟ, ᱩᱱᱤ ᱨᱮᱱ ᱡᱟᱦᱟᱸᱭ ᱜᱚᱲᱚᱢ ᱛᱮᱫ ᱠᱚᱲᱟ ᱵᱷᱤᱢᱣᱟᱨ ᱢᱩᱨᱢᱩ, ᱱᱩᱠᱩ ᱥᱟᱞᱟᱜ ᱞᱤᱧ ᱨᱚᱯᱚᱲ ᱟᱠᱟᱱᱟ᱾ ᱱᱚᱣᱟ ᱦᱚᱸᱭ ᱢᱮᱱ ᱟᱠᱟᱫᱼᱟ ᱡᱮ ᱦᱚᱲ ᱦᱚᱯᱚᱱᱟᱜ ᱥᱟᱨᱱᱟ ᱫᱷᱚᱨᱚᱢ ᱨᱟᱯ ᱛᱮ ᱢᱚᱱᱮᱭ ᱦᱩᱞᱟᱹᱥᱟ᱾ ᱦᱮᱸ᱾ ᱟᱨ ᱱᱚᱛᱮ ᱳᱭᱮᱥᱴ ᱵᱮᱝᱜᱚᱞ ᱨᱮ ᱡᱟᱦᱟᱸᱭ ᱥᱟᱹᱨᱤ ᱫᱷᱚᱨᱚᱢ ᱯᱨᱚᱪᱟᱨᱚᱠ ᱡᱟᱦᱟᱸᱭ ᱥᱟᱫᱷᱩ ᱨᱟᱢᱪᱟᱸᱫᱽ ᱢᱩᱨᱢᱩ, ᱱᱩᱭᱟᱜ ᱯᱩᱛᱷᱤ ᱦᱚᱸᱞᱤᱧ ᱯᱟᱲᱦᱟᱣ ᱟᱠᱟᱫᱼᱟ᱾ ᱢᱮᱱᱠᱷᱟᱱ ᱵᱟᱱᱟ ᱦᱚᱲ ᱜᱮ ᱦᱚᱲ ᱡᱩᱢᱤᱫ ᱞᱟᱹᱜᱤᱫ ᱜᱮᱠᱤᱱ ᱠᱩᱨᱩᱢᱩᱴᱩ ᱞᱮᱫᱼᱟ, ᱡᱟᱛᱮ ᱦᱚᱲ ᱢᱤᱫᱴᱮᱡ ᱟᱵᱚᱣᱟᱜ ᱟᱭᱰᱮᱱᱴᱤᱴᱤ ᱞᱮᱠᱟᱛᱮ ᱠᱚ ᱵᱟᱧᱪᱟᱜ ᱢᱟ᱾ ᱥᱟᱫᱷᱩ ᱨᱟᱢᱪᱟᱸᱫᱽ ᱢᱩᱨᱢᱩ ᱦᱚᱸ ᱵᱟᱭ ᱵᱷᱩᱞ ᱟᱠᱟᱫᱼᱟ, ᱩᱱᱤ ᱫᱚ ᱥᱟᱹᱨᱤ ᱫᱷᱚᱨᱚᱢ ᱧᱩᱛᱩᱢ ᱛᱮᱭ ᱡᱩᱢᱤᱫᱮᱫ ᱠᱚᱣᱟ, ᱟᱨ ᱩᱲᱤᱥᱥᱟ ᱨᱮᱫᱚ ᱥᱟᱨᱱᱟ ᱫᱷᱚᱨᱚᱢ ᱧᱩᱛᱩᱢ ᱛᱮ ᱡᱩᱢᱤᱫᱮᱫ ᱠᱚᱣᱟ᱾ ᱢᱮᱱᱠᱷᱟᱱ ᱟᱵᱚ ᱫᱚᱵᱚᱱ ᱮᱠᱤ ᱜᱮᱭᱟ, ᱟᱹᱞᱤᱧ ᱦᱚᱸ ᱥᱟᱱᱛᱟᱲ, ᱟᱵᱮᱱ ᱦᱚᱸ ᱥᱟᱱᱛᱟᱲ᱾ ᱦᱮᱸ᱾ ᱢᱮᱱᱠᱷᱟᱱ ᱥᱟᱫᱷᱩ ᱨᱟᱢᱪᱟᱸᱫᱽ ᱢᱩᱨᱢᱩ ᱥᱟᱹᱨᱤ ᱫᱷᱚᱨᱚᱢ ᱩᱱᱫᱤᱱ ᱨᱮ ᱚᱞ ᱟᱠᱟᱫᱼᱟ, ᱩᱠᱩᱨ ᱠᱚ ᱦᱤᱡᱩᱜ ᱠᱟᱱᱟ ᱥᱟᱹᱨᱤ ᱫᱷᱚᱨᱚᱢ ᱨᱮ? ᱥᱟᱨᱱᱟ ᱫᱷᱚᱨᱚᱢ ᱩᱱᱟᱹᱜ ᱜᱟᱱ ᱢᱤᱫᱴᱮᱱ ᱚᱞ ᱵᱤᱞ ᱨᱮ ᱢᱮᱱᱟᱜᱼᱟ, ᱪᱮᱫᱟᱜ ᱵᱟᱠᱚ ᱪᱟᱞᱟᱜ ᱠᱟᱱᱟ ᱥᱟᱨᱱᱟ ᱫᱷᱚᱨᱚᱢ ᱨᱮ? ᱟᱫᱚ ᱚᱱᱟ ᱛᱮᱜᱮ ᱟᱹᱞᱤᱧ ᱫᱚ ᱵᱟᱭ ᱢᱮᱴᱟᱨᱟ, ᱟᱹᱞᱤᱧ ᱡᱩᱫᱤ ᱞᱤᱧ ᱢᱮᱱᱟ ᱥᱟᱹᱨᱤ ᱫᱷᱚᱨᱚᱢ ᱦᱤᱛ ᱞᱟᱹᱭ, ᱚᱠᱚᱭ ᱦᱚᱸ ᱵᱟᱠᱚ ᱦᱤᱡᱩᱜᱼᱟ᱾ ᱟᱫᱚ ᱱᱤᱛᱚᱜ ᱠᱟᱛᱷᱟ ᱦᱩᱭᱩᱜ ᱠᱟᱱᱟ, ᱱᱤᱛᱚᱜ ᱫᱷᱚᱨᱚᱢ ᱤᱫᱤ ᱠᱟᱛᱮᱫ ᱟᱹᱰᱤ ᱩᱛᱟᱹᱨ ᱨᱟᱯᱟᱪᱟᱜ, ᱢᱮᱱᱫᱚ ᱥᱟᱹᱨᱤ, ᱥᱟᱨᱱᱟ, ᱟᱹᱫᱤᱵᱟᱹᱥᱤ, ᱵᱤᱫᱤᱱ, ᱜᱚᱱᱰᱤ, ᱢᱟᱨᱟᱝ ᱵᱩᱨᱩ, ᱡᱮᱞᱮᱧ ᱠᱩᱞᱦᱤ, ᱦᱚᱯᱚᱱ ᱢᱟᱹᱭ, ᱫᱚᱢᱮ ᱫᱷᱚᱨᱚᱢ ᱩᱰᱩᱠ ᱟᱠᱟᱱᱟ᱾ ᱟᱫᱚ ᱟᱵᱚ ᱫᱚ ᱥᱩᱫᱷᱩ ᱯᱤᱸᱰᱟᱹ ᱨᱮ ᱢᱟᱱᱮ ᱠᱩᱲᱪᱩᱝ ᱠᱟᱛᱮ ᱵᱚᱱ ᱫᱩᱲᱩᱵ ᱠᱚᱜᱼᱟ, ᱡᱩᱫᱤ ᱵᱚᱱ ᱛᱷᱟᱢᱟᱠᱩᱨ ᱵᱮᱱᱟᱣ ᱵᱮᱱᱟᱣ ᱛᱮᱵᱚᱱ ᱞᱟᱹᱭᱟ, "ᱤᱧ ᱫᱚ ᱱᱚᱣᱟ ᱫᱷᱚᱨᱚᱢ ᱠᱟᱹᱱᱟᱹᱧ, ᱱᱚᱣᱟ ᱫᱷᱚᱨᱚᱢ ᱠᱟᱹᱱᱟᱹᱧ", ᱚᱱᱠᱟ ᱫᱚ ᱵᱟᱝ ᱦᱩᱭᱩᱜᱼᱟ᱾ ᱟᱵᱚ ᱵᱩᱡᱽ ᱞᱟᱜᱟᱣ ᱵᱚᱱᱟ ᱫᱷᱚᱨᱚᱢ ᱨᱮᱱᱟᱜ ᱠᱚᱞᱟᱢ ᱠᱳᱰ ᱫᱚ ᱚᱠᱟᱨᱮ ᱧᱟᱢᱚᱜᱼᱟ᱾ ᱡᱟᱦᱟᱸ ᱨᱮ ᱟᱨᱚ ᱪᱷᱚᱴᱤ ᱠᱚᱞᱟᱢ ᱠᱳᱰ ᱠᱚ ᱧᱟᱢ ᱟᱠᱟᱫᱼᱟ, ᱢᱮᱱᱫᱚ ᱯᱟᱨᱞᱟᱢᱮᱱᱴ ᱨᱮ ᱥᱤᱠᱨᱤᱛᱤ ᱮᱢ ᱟᱠᱟᱫ ᱠᱚᱣᱟ᱾ ᱟᱫᱚ ᱚᱱᱟ ᱠᱷᱟᱹᱛᱤᱨ ᱜᱮ ᱟᱵᱚ ᱫᱚ MLA MP ᱛᱟᱞᱟᱛᱮ ᱟᱵᱚ ᱡᱟᱦᱟᱸ ᱞᱮᱠᱟ ᱵᱷᱟᱵᱮ ᱟᱵᱚ ᱦᱟᱸᱜ ᱯᱟᱨᱞᱟᱢᱮᱱᱴ ᱨᱮᱠᱚ ᱵᱚᱞᱚᱜ ᱠᱟᱱ ᱛᱟᱵᱚᱱᱟ ᱟᱨ ᱠᱚ ᱨᱚᱲᱮᱫ ᱛᱟᱵᱚᱱᱟ, ᱟᱨ ᱟᱵᱚᱣᱟᱜ ᱡᱟᱦᱟᱸ ᱛᱤᱱᱟᱹᱜ ᱡᱚᱛᱷᱟᱛᱟᱜ ᱡᱩᱠᱛᱤ ᱦᱤᱡᱩᱜ ᱠᱟᱱᱟ, ᱟᱵᱚᱣᱟᱜ ᱯᱚᱯᱩᱞᱮᱥᱚᱱ, ᱟᱵᱚᱣᱟᱜ ᱠᱟᱞᱪᱟᱨ, ᱟᱵᱚᱣᱟᱜ ᱠᱚᱥᱴᱤᱭᱩᱢ, ᱟᱵᱚᱣᱟᱜ ᱴᱨᱟᱰᱤᱥᱚᱱᱟᱞ ᱡᱟᱦᱟᱸ ᱛᱤᱱᱟᱹᱜ ᱟᱵᱚᱣᱟᱜ ᱢᱮᱱᱟᱜ ᱛᱟᱵᱚᱱᱟ, ᱯᱚᱨᱚᱵᱽ ᱯᱩᱱᱟᱹᱭ, ᱡᱟᱦᱟᱱᱟᱜ ᱜᱮ, ᱱᱚᱣᱟ ᱠᱚ ᱟᱡ ᱥᱟᱵᱢᱤᱴ ᱠᱟᱛᱮᱫ ᱟᱵᱚ ᱫᱷᱚᱨᱚᱢᱮ ᱮᱢᱟ ᱵᱚᱱᱟ᱾ ᱢᱮᱱᱠᱷᱟᱱ ᱟᱹᱞᱤᱧ ᱡᱩᱫᱤ ᱥᱟᱹᱨᱤ ᱫᱷᱚᱨᱚᱢ ᱞᱤᱧ ᱢᱮᱱᱟ ᱥᱮ ᱥᱟᱨᱱᱟ ᱫᱷᱚᱨᱚᱢ ᱞᱤᱧ ᱢᱮᱱᱟ, ᱠᱳᱭ ᱯᱷᱟᱨᱟᱠ ᱵᱟᱭ ᱯᱟᱲᱟᱜᱼᱟ᱾ ᱴᱷᱤᱠ ᱜᱮᱭᱟ? ᱦᱳᱭ, ᱱᱚᱣᱟ ᱜᱮ ᱦᱩᱭᱩᱜ ᱠᱟᱱᱟ ᱮᱱᱥᱟᱨ ᱫᱚ, ᱵᱩᱡᱷᱟᱹᱣ ᱠᱮᱫᱟ ᱵᱮᱱ? ᱥᱟᱨᱱᱟ ᱫᱷᱚᱨᱚᱢ ᱠᱷᱚᱱ ᱥᱟᱹᱨᱤ ᱫᱷᱚᱨᱚᱢ ᱫᱚ ᱠᱷᱩᱵ ᱡᱳᱨᱥᱳᱨ ᱧᱚᱜ ᱜᱮᱠᱚ ᱞᱟᱜᱟᱣ ᱠᱟᱱᱟ᱾ ᱦᱳᱭ, ᱟᱞᱮ ᱵᱮᱝᱜᱚᱞ ᱨᱮᱫᱚ᱾ ᱟᱨ ᱱᱚᱣᱟ ᱦᱚᱸᱞᱤᱧ ᱢᱮᱱᱮᱫᱼᱟ ᱡᱮ ᱟᱹᱞᱤᱧ ᱫᱚ ᱵᱟᱹᱞᱤᱧ ᱢᱮᱱᱮᱫᱟ ᱡᱮ ᱥᱟᱹᱨᱤ ᱫᱷᱚᱨᱚᱢ ᱜᱮ ᱦᱩᱭᱩᱜᱼᱟ᱾ ᱟᱨ ᱱᱚᱣᱟ ᱦᱚᱸ ᱵᱟᱹᱞᱤᱧ ᱢᱮᱱᱮᱫᱟ ᱥᱟᱨᱱᱟ ᱫᱷᱚᱨᱚᱢ ᱜᱮ ᱦᱩᱭᱩᱜᱼᱟ᱾ ᱛᱚᱵᱮ ᱦᱮᱸ, ᱥᱟᱨᱱᱟ ᱫᱷᱚᱨᱚᱢ ᱨᱮᱱᱟᱜ ᱢᱤᱫᱴᱮᱱ ᱯᱚᱭᱮᱱᱴ ᱥᱟᱵ ᱠᱟᱛᱮ ᱱᱚᱣᱟ ᱞᱤᱧ ᱢᱮᱱ ᱫᱟᱲᱮᱭᱟᱜᱼᱟ, ᱡᱮᱦᱮᱛᱩ ᱡᱮᱱ ᱫᱷᱚᱨᱚᱢ ᱠᱚ 44 ᱞᱟᱠᱷ ᱯᱚᱯᱩᱞᱮᱥᱚᱱ ᱦᱩᱭ ᱠᱟᱛᱮ ᱨᱮᱦᱚᱸ ᱡᱳᱭᱱᱚ ᱫᱷᱚᱨᱚᱢᱮ ᱮᱢ ᱟᱠᱟᱫ ᱠᱚᱣᱟ, ᱚᱛᱷᱚᱪᱚ ᱟᱵᱚ 2011 ᱨᱮᱱᱟᱜ ᱥᱮᱱᱥᱟᱥ ᱨᱤᱯᱳᱨᱴ ᱚᱱᱩᱡᱟᱭᱤ ᱥᱟᱨᱱᱟ ᱫᱷᱚᱨᱚᱢ ᱞᱮᱠᱟᱛᱮ 50 ᱞᱟᱠᱷ ᱠᱚ ᱚᱞ ᱟᱠᱟᱫᱟ, ᱛᱟᱦᱚᱞᱮ ᱱᱤᱦᱟᱹᱛᱤ ᱢᱤᱫᱴᱮᱱ ᱧᱟᱢ ᱨᱮᱱᱟᱜ ᱯᱚᱡᱤᱥᱚᱱ ᱨᱮ ᱢᱮᱱᱟᱜᱼᱟ, ᱱᱚᱣᱟ ᱫᱚᱞᱤᱧ ᱢᱮᱱ ᱫᱟᱲᱮᱭᱟᱜᱼᱟ᱾ ᱛᱚᱵᱮ ᱦᱮᱸ, ᱱᱚᱣᱟ ᱦᱚᱸ ᱡᱩᱫᱤ ᱠᱟᱱᱟ, ᱡᱮᱦᱮᱛᱩ ᱥᱟᱱᱛᱟᱞᱤ ᱵᱷᱟᱥᱟ ᱥᱩᱫᱷᱩ ᱥᱟᱱᱛᱟᱲ ᱥᱩᱢᱩᱝ ᱛᱮ 8 ᱥᱤᱰᱩᱞ ᱠᱮᱫᱟ ᱠᱚ, ᱥᱩᱫᱷᱩ ᱥᱟᱱᱛᱟᱲ ᱥᱩᱢᱩᱝ ᱛᱮ ᱡᱩᱫᱤ ᱥᱟᱹᱨᱤ ᱫᱷᱚᱨᱚᱢ ᱠᱚ ᱡᱤᱛᱠᱟᱹᱨᱟ, ᱦᱩᱭ ᱫᱟᱲᱮᱭᱟᱜᱼᱟ, ᱧᱟᱢ ᱫᱟᱲᱮᱭᱟᱜᱼᱟ ᱵᱚᱱ, ᱚᱱᱟ ᱫᱚ ᱟᱵᱚᱣᱟᱜ ᱜᱮ ᱯᱨᱚᱯᱷᱤᱴ᱾ ᱢᱤᱫᱴᱮᱱ ᱚᱲᱟᱜ ᱨᱮ ᱵᱟᱨᱭᱟ ᱵᱟᱸᱫᱤ ᱛᱟᱦᱮᱱ ᱛᱟᱵᱚᱱᱟ, ᱡᱟᱦᱟᱸᱴᱟᱜ ᱜᱮᱵᱚᱱ ᱜᱮᱞᱮᱡᱟ, ᱟᱵᱚᱣᱟᱜ ᱜᱮ᱾ ᱟᱫᱚ ᱚᱱᱟ ᱤᱫᱤ ᱠᱟᱛᱮᱫ ᱫᱚ ᱟᱹᱞᱤᱧ ᱢᱮᱱ ᱠᱟᱛᱮᱫ ᱠᱳᱭ ᱯᱷᱟᱨᱟᱠ ᱵᱟᱭ ᱯᱟᱲᱟᱜᱼᱟ᱾ ᱦᱮᱸ᱾ ᱵᱩᱡᱷᱟᱹᱣ ᱮᱱᱟ? ᱦᱮᱸ, ᱦᱮᱸ᱾ ᱴᱷᱤᱠᱟ ᱢᱟ ᱜᱚᱝᱠᱮ, ᱥᱟᱨᱦᱟᱣ ᱟᱨ ᱡᱚᱦᱟᱨ᱾ ᱦᱚᱸ, ᱦᱚᱸ, ᱡᱚᱦᱟᱨ ᱜᱮ, ᱡᱚᱦᱟᱨ ᱜᱮ᱾ ᱦᱚᱸ ᱢᱟ᱾